ᱵᱷᱤᱰᱤᱭᱳ, ᱠᱟᱨᱴᱩᱱ ᱵᱷᱤᱰᱤᱭᱳ ᱯᱮ ᱞᱟᱹᱭ ᱵᱟᱲᱟᱭᱟ, ᱟᱫᱚ ᱠᱟᱨᱴᱩᱱ ᱵᱷᱤᱰᱤᱭᱳ ᱠᱚ ᱪᱤᱠᱟ ᱠᱟᱛᱮ ᱠᱚ ᱞᱟᱲᱟᱣ ᱦᱚᱪᱚᱭᱟ, ᱩᱫᱩᱜ ᱟᱯᱮ ᱠᱟᱹᱱᱟᱹᱧ, ᱦᱮᱸ᱾ ᱚᱱᱟ ᱫᱚ ᱦᱩᱭᱩᱜ ᱠᱟᱱᱟ ᱦᱚᱸᱜᱼᱚ ᱱᱚᱰᱮ, ᱡᱟᱥᱴ 1 ᱢᱤᱱᱤᱴ᱾ ᱛᱩ, ᱛᱩ, ᱛᱩ᱾ ᱵᱚᱦᱚᱜ ᱜᱮ ᱞᱚᱞᱚ ᱪᱟᱵᱟᱜ ᱛᱤᱧᱟ᱾ ᱠᱟᱨᱴᱩᱱ ᱵᱷᱤᱰᱤᱭᱳ ᱥᱟᱵ ᱠᱟᱜ ᱯᱮ, ᱱᱚᱣᱟ ᱠᱚᱫᱚ ᱡᱷᱚᱛᱚᱧ ᱢᱩᱪᱷᱟᱹᱣ ᱠᱮᱫᱟ᱾ ᱠᱟᱨᱴᱩᱱ ᱵᱷᱤᱰᱤᱭᱳᱢ ᱵᱮᱱᱟᱣᱟ, ᱦᱮᱸ, ᱤᱧ ᱞᱟᱹᱭᱫᱟᱹᱧ ᱢᱤᱫᱴᱟᱝ ᱠᱟᱨ ᱮᱞᱤᱢᱮᱱᱴ ᱨᱮ ᱦᱮᱡ ᱠᱟᱛᱮ ᱠᱟᱨ ᱵᱚᱱ ᱥᱟᱨᱪ ᱞᱮᱱᱠᱷᱟᱱ ᱜᱮ, ᱱᱟᱣᱟ ᱠᱟᱹᱴᱤᱡ ᱧᱮᱞ ᱛᱟᱵᱚᱱ ᱯᱮ, ᱠᱮᱱᱵᱷᱟ ᱨᱮ ᱪᱮᱠᱟ ᱠᱟᱛᱮ ᱠᱚ ᱤᱭᱩᱡᱟ, ᱢᱟᱨᱮ ᱠᱞᱟᱥ ᱠᱚᱦᱚᱧ ᱢᱮᱛᱟ ᱯᱮᱭᱟ᱾ ᱛᱟᱨᱯᱚᱨᱮ ᱦᱚᱸᱜᱼᱚ ᱱᱟ ᱠᱚᱴᱟ ᱫᱤᱱ ᱠᱞᱟᱥ ᱮᱠᱫᱚᱢ ᱟᱞᱚᱯᱮ ᱢᱤᱥᱟ᱾ ᱠᱞᱟᱥ ᱯᱮ ᱢᱤᱥ ᱞᱮᱱᱠᱷᱟᱱ ᱜᱮ ᱮᱠᱫᱚᱢ ᱪᱮᱫ ᱦᱚᱸ ᱵᱟᱝ ᱯᱮ ᱥᱮᱬᱟ ᱫᱟᱲᱮᱭᱟᱜᱼᱟ᱾ ᱵᱩᱡᱽ ᱠᱮᱫᱟ ᱯᱮ? ᱜᱨᱟᱯᱷᱤᱠ ᱨᱮ ᱦᱮᱡ ᱱᱟᱯᱮ, ᱠᱟᱨ ᱮᱞᱤᱢᱮᱱᱴ ᱨᱮ ᱪᱟᱞᱟᱣ ᱠᱟᱛᱮ ᱠᱟᱨᱤᱧ ᱥᱟᱨᱪ ᱠᱮᱫᱟ᱾ ᱤᱧᱟᱹᱜ ᱢᱳᱵᱟᱭᱤᱞ ᱛᱤᱧ ᱠᱚᱨᱟᱣ ᱠᱮᱭᱟ, ᱢᱳᱵᱟᱭᱤᱞ ᱫᱚ ᱟᱹᱰᱤ ᱥᱞᱳᱭᱮᱫ ᱛᱤᱧᱟ, ᱚᱱᱟ ᱠᱷᱟᱹᱛᱤᱨ ᱱᱚᱣᱟ ᱞᱮᱯᱴᱚᱯ ᱛᱤᱧ ᱠᱚᱨᱟᱣ ᱮᱫᱟ᱾ ᱟᱫᱚ ᱢᱚᱱᱮ ᱯᱮ ᱦᱩᱭᱩᱜ ᱠᱟᱱᱟ, ᱤᱧ ᱱᱚᱰᱮᱧ ᱯᱳᱭᱞᱳ ᱚᱸᱰᱮ ᱦᱮᱡ ᱠᱟᱛᱮᱧ ᱧᱮᱞᱟ ᱡᱮ ᱮᱞᱤᱢᱮᱱᱴ ᱡᱟᱦᱟᱸ ᱮᱱᱤᱢᱮᱴᱮᱰ ᱢᱮᱱᱟᱜ ᱠᱷᱟᱱ ᱟᱹᱰᱤ ᱵᱷᱟᱜᱮ ᱜᱮ, ᱦᱮᱸ ᱥᱮ᱾ ᱟᱨ ᱱᱚᱣᱟ ᱠᱚᱫᱚ ᱡᱟᱦᱟᱸ ᱮᱠᱫᱚᱢ ᱯᱚᱭᱥᱟ ᱫᱤᱭᱮ ᱯᱮ ᱤᱭᱩᱡᱽ ᱮᱫᱟ, ᱩᱱᱠᱩ ᱠᱚᱯᱮ ᱧᱟᱢᱟᱯᱮ, ᱵᱩᱡᱽ ᱠᱮᱫᱟ ᱯᱮ? ᱤᱧ ᱦᱚᱸ ᱚᱱᱟᱴᱟᱜ ᱠᱟᱨᱤᱧ ᱥᱤᱞᱮᱠᱴ ᱠᱮᱫᱟ᱾ ᱱᱚᱣᱟ ᱠᱟᱨ ᱫᱚ ᱪᱟᱞᱟᱜ ᱠᱟᱱ ᱞᱮᱠᱟ ᱵᱩᱡᱷᱟᱹᱜ ᱠᱟᱱᱟ, ᱦᱮᱸ ᱥᱮ ᱵᱟᱝ? ᱫᱟᱹᱲ ᱠᱟᱜ ᱞᱮᱠᱟ ᱵᱩᱡᱷᱟᱹᱜ ᱠᱟᱱᱟ ᱥᱮ ᱵᱟᱝ ᱱᱚᱣᱟ ᱠᱟᱨ ᱫᱚ? ᱦᱳᱭ, ᱦᱳᱭ᱾ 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 ᱫᱟᱹᱲ ᱠᱟᱜ ᱞᱮᱠᱟᱭ ᱵᱩᱡᱷᱟᱹᱜ ᱠᱟᱱᱟ᱾ ᱦᱚᱸᱜᱼᱚᱭ ᱧᱮᱞ ᱯᱮ, ᱱᱚᱣᱟ ᱫᱚ ᱫᱟᱹᱲ ᱠᱟᱜ ᱞᱮᱠᱟᱭ ᱵᱩᱡᱷᱟᱹᱜ ᱠᱟᱱᱟ᱾ ᱟᱫᱚ ᱢᱤᱫᱴᱷᱮᱱ ᱟᱹᱰᱤ ᱨᱚᱠᱚᱢ ᱠᱟᱛᱮ, ᱢᱟᱱᱮ, ᱪᱮᱫ ᱤᱧ ᱞᱟᱹᱭᱟ, ᱵᱷᱤᱰᱤᱭᱳ ᱮᱰᱤᱴᱤᱝ ᱫᱚ ᱟᱹᱰᱤ ᱨᱚᱠᱚᱢ ᱠᱟᱛᱮ ᱜᱟᱱᱚᱜᱼᱟ᱾ ᱦᱚᱸᱜᱼᱚ ᱱᱚᱣᱟ ᱠᱟᱨᱮ ᱫᱟᱹᱲ ᱠᱟᱫᱟᱭ, ᱟᱫᱚ ᱠᱟᱨ ᱜᱮ ᱱᱚᱣᱟ ᱱᱚᱱᱛᱮ ᱦᱚᱪᱚᱭᱮᱭᱟᱢ ᱥᱮ ᱦᱩᱭᱩᱜ ᱠᱟᱱᱟ ᱮᱢᱚᱱ ᱢᱤᱫᱴᱟᱝ ᱚᱵᱡᱮᱠᱴ ᱵᱚᱱ ᱟᱹᱜᱩᱭᱟ, ᱮᱢᱚᱱ ᱢᱤᱫᱴᱟᱝ, ᱢᱟᱱᱮ, ᱟᱭᱟᱜ, ᱢᱟᱱᱮ, ᱵᱮᱠᱜᱨᱟᱣᱩᱱᱰ ᱨᱮ ᱮᱢᱚᱱ ᱢᱤᱫᱴᱟᱝ ᱥᱤᱱ ᱵᱚᱱ ᱞᱟᱜᱟᱣ ᱟᱵᱚᱱ, ᱚᱱᱟ ᱫᱚ ᱦᱩᱭᱩᱜ ᱠᱟᱱᱟ ᱱᱚᱣᱟ ᱠᱟᱨ ᱥᱟᱹᱨᱤ ᱥᱟᱹᱨᱤ ᱫᱟᱹᱲ ᱟᱠᱟᱫ ᱞᱮᱠᱟ ᱵᱩᱡᱷᱟᱹᱜᱼᱟᱭ᱾ ᱵᱩᱡᱽ ᱠᱮᱫᱟ ᱯᱮ? ᱟᱫᱚ ᱚᱱᱟ ᱞᱟᱹᱜᱤᱫ ᱟᱫᱚ ᱱᱚᱰᱮ ᱵᱚᱱ ᱪᱟᱞᱟᱣ ᱠᱟᱛᱮ ᱨᱟᱱᱤᱝ ᱦᱩᱭᱩᱜ ᱠᱟᱱᱟ ᱴᱨᱤᱥ, ᱨᱟᱱᱤᱝ ᱴᱨᱤᱥ ᱡᱩᱫᱤ ᱧᱟᱢᱚᱜ ᱠᱷᱟᱱ ᱟᱹᱰᱤ ᱵᱷᱟᱜᱮ ᱜᱮ᱾ ᱟᱫᱚ ᱵᱷᱤᱰᱤᱭᱳᱥ ᱨᱤᱧ ᱧᱮᱞ ᱞᱮᱜᱮ ᱦᱟᱯᱮ᱾ ᱚᱱᱠᱟᱱ ᱨᱟᱱᱤᱝ ᱵᱟᱞᱟ ᱛᱷᱤᱭᱳᱨᱤ ᱚᱯᱷ ᱨᱤᱞᱮᱴᱤᱵᱷᱤᱴᱤ, ᱚᱱᱮ ᱚᱱᱠᱟᱱᱟᱜ ᱴᱟᱭᱤᱯ ᱮᱱᱤᱢᱮᱴ ᱵᱟᱞᱟ᱾ ᱮᱱᱤᱢᱮᱴ ᱵᱟᱞᱟᱧ ᱦᱮᱡ ᱞᱮᱜᱮ, ᱡᱩᱫᱤ ᱧᱟᱢᱚᱜ ᱠᱷᱟᱱ ᱵᱷᱟᱜᱮ ᱜᱮ᱾ ᱡᱩᱫᱤ ᱧᱟᱢᱚᱜ ᱠᱷᱟᱱ ᱟᱨᱠᱤ, ᱟᱨ ᱡᱩᱫᱤ ᱵᱟᱝ ᱧᱟᱢᱚᱜ ᱠᱟᱱ ᱠᱷᱟᱱ ᱤᱧ ᱵᱮᱵᱚᱥᱛᱷᱟᱭᱮᱫᱟᱹᱧ ᱟᱨᱠᱤ, ᱪᱤᱠᱟ ᱠᱟᱛᱮᱢ ᱵᱩᱡᱟ ᱡᱮ ᱱᱚᱣᱟ ᱜᱟᱹᱰᱤ ᱫᱟᱹᱲ ᱠᱟᱫᱟᱭ ᱥᱮ ᱵᱟᱭ ᱫᱟᱹᱲ ᱠᱟᱫᱟᱭ, ᱦᱮᱸ ᱥᱮ? ᱨᱟᱱᱤᱝ ᱫᱚ ᱮᱴᱟᱜ ᱠᱤᱪᱷᱩ ᱦᱤᱡᱩᱜ ᱠᱟᱱᱟ, ᱮᱱᱛᱮ ᱨᱮᱦᱚᱸ ᱤᱧ ᱪᱮᱥᱴᱟᱭᱮᱫᱟᱹᱧ ᱚᱱᱠᱟᱱᱟᱜ ᱡᱩᱫᱤᱧ ᱧᱟᱢ ᱠᱷᱟᱱᱤᱧ᱾ ᱫᱟᱨᱮ ᱯᱟᱞᱟ ᱠᱚ᱾ ᱦᱳᱭ, ᱧᱮᱞ ᱯᱮ, ᱦᱮᱸ᱾ ᱱᱚᱣᱟ ᱫᱚ ᱟᱫᱚ ᱱᱚᱣᱟ ᱫᱚ ᱠᱟᱨᱴᱩᱱ ᱵᱷᱤᱰᱤᱭᱳ ᱠᱟᱱᱟ ᱛᱚ, ᱟᱫᱚ ᱚᱱᱠᱟᱱᱟᱜ ᱜᱮ ᱟᱫᱚ ᱯᱟᱸᱡᱟᱭ ᱦᱩᱭᱩᱜᱼᱟ᱾ ᱤᱧ ᱩᱫᱩᱜ ᱟᱯᱮ ᱠᱟᱹᱱᱟᱹᱧ, ᱦᱟᱯᱮ, ᱧᱮᱞ ᱯᱮ, ᱦᱮᱸ᱾ ᱡᱟᱥᱴ ᱱᱚᱣᱟ ᱜᱮ ᱧᱮᱞ ᱯᱮ, ᱱᱚᱣᱟ, ᱦᱮᱸ᱾ ᱦᱟᱯᱮ᱾ ᱧᱮᱞ ᱯᱮ, ᱦᱮᱸ ᱥᱮ? ᱜᱟᱹᱰᱤ ᱫᱟᱹᱲ ᱠᱟᱜ ᱞᱮᱠᱟ ᱵᱩᱡᱷᱟᱹᱜ ᱠᱟᱱᱟ ᱥᱮ ᱵᱟᱝ, ᱞᱟᱹᱭ ᱯᱮ? ᱦᱳᱭ, ᱦᱳᱭ, ᱱᱤᱛᱚᱜ ᱵᱩᱡᱷᱟᱹᱜ ᱦᱮᱸ ᱥᱮ ᱵᱟᱝ? ᱦᱳᱭ, ᱦᱳᱭ᱾ ᱧᱮᱞ ᱯᱮ, ᱚᱱᱟ ᱦᱚᱸ ᱞᱟᱲᱟᱜ ᱠᱟᱱᱟ ᱟᱨ ᱱᱚᱣᱟ ᱦᱚᱸ ᱜᱟᱹᱰᱤ, ᱠᱤᱱᱛᱩ ᱜᱟᱹᱰᱤ ᱫᱚ ᱠᱤᱱᱛᱩ ᱢᱤᱫᱴᱟᱝ ᱟᱭᱟᱜ ᱡᱟᱦᱟᱸ ᱴᱷᱮᱱ ᱢᱮᱱᱟᱜᱼᱟ, ᱚᱸᱰᱮ ᱜᱮ ᱢᱮᱱᱟᱜᱼᱟ, ᱦᱮᱸ ᱥᱮ ᱵᱟᱝ? ᱦᱮᱸ᱾ ᱦᱳᱭ, ᱦᱳᱭ᱾ ᱟᱨ ᱚᱱᱟ ᱥᱟᱭᱤᱰ ᱥᱟᱭᱤᱰ ᱛᱮ ᱨᱮᱱᱟᱜ ᱫᱚ ᱪᱟᱞᱟᱜ ᱠᱟᱱ ᱞᱮᱠᱟ ᱚᱱᱟ ᱫᱚ ᱵᱩᱡᱷᱟᱹᱜ ᱠᱟᱱᱟ, ᱦᱮᱸ ᱥᱮ? ᱦᱮᱸ, ᱦᱳᱭ᱾ ᱦᱳᱭ᱾ ᱚᱱᱟᱜᱤᱧ ᱞᱟᱹᱭᱮᱫ ᱛᱟᱦᱮᱸᱫ, ᱦᱚᱸ ᱚᱱᱠᱟ ᱠᱟᱛᱮ ᱢᱤᱫᱴᱟᱝ ᱜᱟᱱᱚᱜᱼᱟ, ᱟᱨ ᱢᱤᱫᱴᱟᱝ ᱪᱮᱫ ᱜᱟᱱᱚᱜᱼᱟ, ᱟᱨ ᱢᱤᱫᱴᱟᱝ ᱩᱫᱩᱜ ᱟᱯᱮ ᱠᱟᱱᱟ, ᱟᱨ ᱢᱤᱫᱴᱟᱝ ᱫᱚ ᱦᱚᱸᱜᱼᱚ ᱱᱚᱣᱟ ᱜᱟᱱᱚᱜᱼᱟ᱾ ᱦᱚᱸᱜᱼᱚᱭ ᱛᱚ ᱱᱚᱣᱟ, ᱦᱚᱸᱜᱼᱚᱭ ᱱᱚᱣᱟ ᱜᱟᱹᱰᱤ ᱠᱟᱱ ᱛᱟᱵᱚᱱᱟ, ᱦᱮᱸ ᱥᱮ? ᱦᱩᱰᱤᱧ ᱠᱤᱫᱟᱹᱧ ᱱᱚᱣᱟ ᱜᱟᱹᱰᱤ᱾ ᱱᱚᱣᱟ ᱜᱟᱹᱰᱤ ᱠᱟᱱ ᱛᱟᱵᱚᱱᱟ ᱛᱚ, ᱦᱮᱸ ᱥᱮ? ᱟᱫᱚ ᱱᱚᱣᱟ ᱜᱟᱹᱰᱤ ᱯᱩᱨᱟᱹ ᱱᱚᱰᱮ ᱵᱚᱱ ᱟᱹᱜᱩ ᱦᱚᱪᱚᱭᱟ᱾ ᱥᱟᱵ ᱠᱟᱜ ᱯᱮ, ᱛᱟᱭᱚᱢ ᱨᱮᱱᱟᱜ ᱫᱚ ᱦᱤᱲᱤᱧ ᱠᱟᱜ ᱯᱮ᱾ ᱚᱱᱟ ᱫᱚ ᱢᱤᱫᱴᱟᱝ ᱨᱟᱥᱛᱟ ᱨᱮ, ᱢᱤᱫᱴᱟᱝ ᱨᱳᱰ ᱨᱮ ᱢᱤᱫᱴᱟᱝ ᱜᱟᱹᱰᱤ ᱪᱟᱞᱟᱜ ᱠᱟᱱᱟ᱾ ᱟᱪᱪᱷᱟ, ᱤᱧ ᱨᱳᱰ ᱜᱤᱧ ᱤᱭᱟᱹ ᱞᱮᱜᱮ, ᱨᱳᱰ, ᱰᱟᱦᱟᱨ᱾ ᱚᱱᱠᱟᱱ ᱨᱳᱰ ᱴᱟᱭᱤᱯ ᱡᱩᱫᱤᱧ ᱧᱟᱢ ᱠᱷᱟᱱ ᱵᱷᱟᱜᱮᱜᱼᱟ᱾ ᱚᱱᱠᱟᱱ ᱡᱩᱫᱤᱧ ᱧᱟᱢ ᱠᱷᱟᱱ ᱵᱷᱟᱜᱮᱜᱼᱟ᱾ ᱱᱚᱣᱟ ᱫᱚᱧ ᱵᱮᱠ ᱥᱟᱭᱤᱰ ᱤᱧ ᱤᱫᱤ ᱠᱮᱫᱟ᱾ ᱛᱚ, ᱱᱚᱣᱟ ᱜᱟᱹᱰᱤ ᱫᱚ ᱱᱚᱝᱠᱟᱱ, ᱱᱚᱣᱟ ᱨᱳᱰ ᱫᱚ ᱚᱱᱟ ᱥᱟᱶᱛᱮ ᱵᱟᱝ ᱢᱮᱥᱟᱜ ᱠᱟᱱᱟ᱾ ᱚᱱᱠᱟᱱ ᱨᱳᱰ ᱜᱮ ᱢᱮᱥᱟᱭ ᱟᱹᱜᱩᱭ ᱦᱩᱭᱩᱜᱼᱟ, ᱡᱟᱛᱮ ᱵᱩᱡᱷᱟᱹᱜ ᱢᱟ ᱡᱮ ᱥᱟᱹᱨᱤ ᱥᱟᱹᱨᱤ ᱪᱟᱞᱟᱜ ᱠᱟᱱᱟ, ᱦᱮᱸ ᱥᱮ? ᱱᱚᱣᱟ ᱜᱮ ᱟᱨᱚᱧ ᱠᱚᱯᱤ ᱠᱟᱛᱮ ᱟᱨᱚ ᱱᱚᱣᱟ ᱫᱷᱟᱨᱮᱧ ᱟᱹᱜᱩ ᱠᱮᱫᱟ᱾ ᱟᱫᱚ ᱱᱚᱣᱟ ᱫᱚ ᱞᱮᱭᱟᱨ ᱠᱷᱚᱱᱟᱜ ᱵᱮᱠ ᱨᱮᱧ ᱤᱫᱤ ᱠᱮᱫᱟ, ᱱᱚᱣᱟ ᱦᱚᱸᱧ ᱥᱮᱱᱰ ᱴᱩ ᱵᱮᱠ ᱠᱤᱫᱟᱹᱧ᱾ ᱟᱫᱚ ᱱᱚᱣᱟ ᱫᱚ ᱠᱟᱹᱴᱤᱡ ᱱᱚᱣᱟ ᱥᱟᱹᱨᱤ ᱥᱟᱹᱨᱤ ᱵᱩᱡᱷᱟᱹᱜ ᱢᱟ᱾ ᱚᱸᱰᱮ ᱪᱟᱞᱟᱜ ᱠᱟᱱᱟ᱾ ᱡᱟᱥᱴ ᱱᱚᱣᱟ ᱥᱟᱶᱛᱮ ᱵᱟᱝ ᱢᱮᱥᱟᱜ ᱠᱟᱱ ᱨᱮᱦᱚᱸ ᱪᱮᱥᱴᱟᱭᱮᱫᱟᱹᱧ ᱟᱨᱠᱤ ᱱᱚᱣᱟ ᱥᱟᱶᱛᱮ ᱢᱮᱥᱟ ᱨᱮᱱᱟᱜ᱾ ᱪᱚᱞᱚ, ᱦᱮᱸ ᱥᱮ, ᱟᱵᱚ ᱦᱩᱭᱩᱜ ᱠᱟᱱᱟ ᱱᱚᱣᱟ ᱜᱟᱹᱰᱤ ᱦᱚᱸ ᱱᱚᱰᱮ ᱱᱚᱱᱛᱮ ᱡᱮᱢᱚᱱ ᱪᱟᱞᱟᱜ ᱢᱟ, ᱦᱮᱸ ᱥᱮ, ᱚᱱᱟ ᱠᱚᱨᱟᱣ ᱦᱩᱭᱩᱜ ᱛᱟᱵᱚᱱᱟ, ᱦᱮᱸ ᱥᱮ ᱵᱟᱝ? ᱜᱟᱹᱰᱤ ᱨᱮᱱᱟᱜ ᱠᱟᱹᱴᱤᱡ ᱦᱩᱰᱤᱧ ᱠᱮᱫᱟ, ᱦᱮᱸ, ᱜᱟᱹᱰᱤ ᱨᱮᱱᱟᱜ ᱥᱟᱭᱤᱡᱽ ᱤᱧ ᱦᱩᱰᱤᱧ ᱠᱮᱫᱟ᱾ ᱟᱫᱚ ᱪᱟᱞᱟᱜ ᱠᱟᱱᱟ, ᱮᱱᱤᱢᱮᱴ ᱨᱤᱧ ᱠᱞᱤᱠ ᱠᱮᱫᱟ᱾ ᱮᱱᱤᱢᱮᱴ ᱨᱮ ᱠᱞᱤᱠ ᱠᱟᱛᱮ ᱦᱚᱸᱜᱼᱚᱭ ᱡᱟᱦᱟᱸ ᱠᱟᱥᱴᱚᱢ ᱠᱟᱱᱟ, ᱠᱨᱤᱭᱮᱴ ᱮᱱ ᱮᱱᱤᱢᱮᱥᱚᱱ, ᱦᱮᱸ ᱥᱮ, ᱱᱚᱣᱟ ᱨᱤᱧ ᱠᱞᱤᱠ ᱠᱮᱫᱟ᱾ ᱱᱚᱣᱟ ᱨᱮ ᱠᱞᱤᱠ ᱠᱟᱛᱮ ᱟᱫᱚ ᱱᱚᱜᱼᱚᱭ ᱯᱷᱳᱴᱳ ᱨᱮ ᱦᱩᱭᱩᱜ ᱠᱟᱱᱟ, ᱯᱷᱳᱴᱳ ᱨᱮ ᱠᱞᱤᱠ ᱠᱟᱜ ᱦᱩᱭᱩᱜᱼᱟ, ᱫᱚᱦᱚ ᱠᱟᱜ ᱦᱩᱭᱩᱜᱼᱟ, ᱚᱛᱟ ᱠᱟᱛᱮ ᱟᱫᱚ ᱱᱚᱱᱛᱮ ᱵᱟᱹᱭ ᱵᱟᱹᱭ ᱛᱮ ᱱᱚᱝᱠᱟ ᱵᱟᱹᱭ ᱵᱟᱹᱭ ᱛᱮ ᱱᱚᱱᱛᱮ ᱜᱚᱦᱚᱲ ᱟᱬᱜᱚᱭ ᱦᱩᱭᱩᱜᱼᱟ᱾ ᱤᱫᱤᱭᱮᱫᱟᱹᱧ, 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 ᱤᱫᱤ ᱠᱤᱫᱟᱹᱧ, ᱦᱮᱸ ᱥᱮ᱾ ᱟᱫᱚ ᱱᱚᱜᱼᱚ ᱱᱚᱣᱟ ᱧᱮᱞ ᱯᱮ, ᱦᱮᱸ, ᱪᱟᱞᱟᱜ ᱠᱟᱱᱟ ᱛᱚ, ᱧᱮᱞ ᱫᱟᱯᱮ ᱪᱟᱞᱟᱜ ᱠᱟᱱᱟ ᱛᱚ? ᱟᱫᱚ ᱱᱚᱣᱟ ᱫᱚ ᱦᱩᱭᱩᱜ ᱠᱟᱱᱟ ᱚᱨᱤᱡᱤᱱᱟᱞ ᱵᱟᱝ ᱠᱟᱛᱮ ᱟᱫᱚ ᱚᱱᱟ ᱫᱚ ᱥᱢᱩᱛᱷᱤ ᱜᱚᱫ ᱠᱟᱜ ᱦᱩᱭᱩᱜᱼᱟ, ᱥᱢᱩᱛᱷᱤ, ᱵᱩᱡᱽ ᱠᱮᱫᱟ ᱯᱮ? ᱥᱢᱩᱛᱷ ᱜᱚᱫ ᱠᱟᱜ ᱦᱩᱭᱩᱜᱼᱟ, ᱥᱢᱩᱛᱷ᱾ ᱥᱢᱩᱛᱷ ᱜᱚᱫ ᱠᱟᱜ ᱦᱩᱭᱩᱜᱼᱟ ᱟᱨ ᱱᱚᱣᱟ ᱫᱚ ᱰᱟᱱ ᱜᱚᱫ ᱠᱟᱜ ᱦᱩᱭᱩᱜᱼᱟ᱾ ᱟᱫᱚ ᱧᱮᱞ ᱯᱮ ᱱᱤᱛᱚᱜ, ᱦᱮᱸ, ᱟᱪᱪᱷᱟ, ᱦᱟᱯᱮ, ᱥᱚᱨᱤ᱾ ᱚᱱᱟ ᱫᱚᱦᱲᱟ ᱵᱤᱱ ᱥᱮ, ᱚᱠᱟ ᱞᱮᱠᱟᱱᱟᱜ ᱤᱭᱟᱹ ᱯᱷᱳᱴᱳ ᱦᱟᱱᱛᱮ ᱚᱨ ᱠᱮᱜᱼᱟ ᱵᱤᱱ? ᱦᱳᱭ, ᱦᱳᱭ, ᱨᱤᱯᱤᱴ ᱫᱟᱹᱧ, ᱨᱤᱯᱤᱴ ᱫᱟᱹᱧ᱾ ᱧᱮᱞ ᱫᱟᱯᱮ, ᱟᱫᱚ ᱚᱱᱟ ᱫᱚ ᱠᱟᱹᱴᱤᱡ ᱵᱷᱟᱜᱮ ᱧᱚᱜ ᱠᱚᱨᱟᱣ ᱦᱩᱭᱩᱜᱼᱟ᱾ ᱟᱫᱚ ᱢᱤᱫᱴᱟᱝ ᱠᱟᱨᱴᱩᱱ ᱵᱷᱤᱰᱤᱭᱳ ᱡᱩᱫᱤᱢ ᱠᱚᱨᱟᱣᱟ, ᱡᱚᱠᱷᱚᱱ ᱛᱚᱠᱷᱚᱱ ᱠᱚᱨᱟᱣ ᱞᱮᱠᱷᱟᱱ ᱜᱟᱱᱚᱜᱼᱟ ᱠᱤ? ᱢᱟᱱᱮ ᱠᱟᱹᱴᱤᱡ ᱴᱟᱭᱤᱢ ᱴᱮᱠᱮᱱ ᱠᱟᱛᱮ, ᱡᱟᱥᱴ ᱤᱧ ᱫᱚ ᱱᱚᱣᱟ ᱠᱚᱧ ᱩᱫᱩᱜ ᱟᱯᱮ ᱠᱟᱱᱟ ᱡᱮ ᱱᱚᱣᱟ ᱱᱚᱝᱠᱟ ᱠᱟᱛᱮ ᱪᱤᱠᱟᱹᱛᱮ ᱱᱚᱝᱠᱟ ᱜᱟᱱᱚᱜ ᱠᱟᱱᱟ, ᱦᱮᱸ ᱥᱮ? ᱟᱫᱚ ᱤᱧ ᱟᱨ ᱢᱤᱫ ᱫᱷᱟᱣ ᱤᱧ ᱩᱫᱩᱜ ᱟᱯᱮ ᱠᱟᱱᱟ ᱪᱮᱫ ᱤᱧ ᱪᱤᱠᱟᱹ ᱠᱮᱫᱟ᱾ ᱦᱚᱸᱜᱼᱚ ᱱᱚᱣᱟ ᱯᱷᱳᱴᱳ ᱨᱤᱧ ᱠᱞᱤᱠ ᱠᱮᱫᱟ, ᱦᱮᱸ ᱥᱮ? ᱯᱷᱳᱴᱳ ᱨᱤᱧ ᱠᱞᱤᱠ ᱠᱮᱫᱟ, ᱯᱷᱳᱴᱳ ᱨᱮ ᱠᱞᱤᱠ ᱠᱟᱛᱮ ᱮᱱᱤᱢᱮᱴ ᱨᱤᱧ ᱪᱟᱞᱟᱣᱱᱟ, ᱦᱮᱸ ᱥᱮ? ᱵᱩᱡᱽ ᱠᱮᱫᱟ ᱯᱮ? ᱮᱱᱤᱢᱮᱴ ᱨᱮ ᱪᱟᱞᱟᱣ ᱠᱟᱛᱮ ᱠᱟᱥᱴᱚᱢ, ᱦᱚᱸᱜᱼᱚᱭ, ᱦᱚᱸᱜᱼᱚ ᱱᱚᱣᱟ ᱠᱚ ᱦᱤᱡᱩᱜᱼᱟ, ᱚᱴᱳᱢᱮᱴᱤᱠ ᱫᱚ ᱦᱚᱸᱜᱼᱚ ᱱᱚᱣᱟ ᱠᱚ ᱦᱤᱡᱩᱜᱼᱟ, ᱱᱚᱣᱟ ᱠᱚ, ᱱᱚᱣᱟ ᱠᱚ, ᱦᱚᱸᱜᱼᱚ ᱱᱚᱣᱟ ᱠᱚ, ᱱᱚᱣᱟ ᱠᱚ, ᱱᱚᱣᱟ ᱠᱚ, ᱱᱚᱜᱼᱚ ᱱᱚᱣᱟ ᱠᱚ ᱦᱤᱡᱩᱜᱼᱟ᱾ ᱵᱟᱴ ᱚᱱᱟ ᱡᱟᱦᱟᱸ ᱠᱨᱤᱭᱮᱴ ᱮᱱ ᱮᱱᱤᱢᱮᱥᱚᱱ, ᱱᱚᱣᱟ ᱨᱮᱢ ᱠᱞᱤᱠ ᱠᱮᱫᱟ, ᱠᱞᱤᱠ ᱠᱟᱛᱮ ᱟᱫᱚ ᱱᱚᱣᱟ ᱫᱚ ᱚᱞᱨᱮᱰᱤ ᱢᱮᱱᱟᱜᱼᱟ ᱛᱚ, ᱟᱫᱚ ᱮᱴᱟᱜᱟᱜ ᱡᱩᱫᱤᱧ ᱟᱹᱜᱩᱭᱟ, ᱥᱟᱵ ᱠᱟᱜ ᱯᱮ ᱤᱧ ᱥᱟᱯᱳᱡᱽ ᱱᱚᱣᱟ ᱫᱚ ᱜᱟᱹᱰᱤ ᱜᱮ, ᱠᱟᱨᱤᱧ ᱩᱫᱩᱜᱟᱜ ᱯᱮᱭᱟ, ᱮᱴᱟᱜᱟᱜ ᱡᱟᱥᱴ ᱤᱧ ᱞᱟᱹᱭᱫᱟ, ᱨᱟᱱᱤᱝ, it's ᱨᱟᱱᱤᱝ᱾ ᱩᱫᱩᱜ ᱟᱯᱮ ᱠᱟᱹᱱᱟᱹᱧ᱾ ᱦᱚᱸᱜᱼᱚ ᱱᱩᱭ ᱜᱤᱫᱽᱨᱟᱹ ᱜᱮ ᱫᱟᱹᱲ ᱠᱟᱫᱟᱭ, ᱦᱮᱸ ᱥᱮ ᱵᱟᱝ? ᱦᱚᱸᱜᱼᱚ ᱱᱩᱭ ᱜᱤᱫᱽᱨᱟᱹ ᱫᱟᱹᱲ ᱠᱟᱫᱟᱭ, ᱧᱮᱞ ᱯᱮ, ᱦᱮᱸ᱾ ᱟᱫᱚ ᱱᱚᱰᱮ ᱜᱮᱛᱚ ᱜᱷᱮᱪᱮ ᱜᱷᱮᱪᱮᱜ ᱠᱟᱱᱟ, ᱱᱩᱭ ᱫᱚ ᱟᱫᱚ ᱪᱤᱠᱟᱹᱛᱮ ᱱᱚᱰᱮ ᱵᱚᱱ ᱫᱟᱹᱲ ᱦᱚᱪᱚᱭᱮᱭᱟ? ᱟᱫᱚ ᱚᱱᱟ ᱱᱩᱭ ᱦᱚᱸ ᱧᱮᱞ ᱯᱮ, ᱤᱧ ᱵᱟᱨ ᱵᱟᱨᱤᱧ ᱞᱟᱹᱭᱫᱟ, ᱡᱟᱦᱟᱸᱢ ᱮᱰᱤᱴᱟ ᱠᱮᱱᱵᱷᱟ ᱨᱮ, ᱩᱱᱤ ᱥᱤᱞᱮᱠᱴ ᱠᱤᱫᱤᱧ, ᱥᱤᱞᱮᱠᱴ ᱠᱟᱛᱮ ᱮᱱᱤᱢᱮᱴ, ᱮᱱᱤᱢᱮᱴ ᱠᱟᱛᱮ ᱦᱚᱸᱜᱼᱚᱭ ᱠᱟᱥᱴᱚᱢ, ᱠᱟᱥᱴᱚᱢ ᱡᱟᱦᱟᱸ ᱠᱨᱤᱭᱮᱴ ᱮᱱ ᱮᱱᱤᱢᱮᱥᱚᱱ, ᱱᱚᱣᱟᱨᱤᱧ ᱠᱞᱤᱠ ᱠᱮᱫᱟ᱾ ᱠᱞᱤᱠ ᱞᱮᱱᱠᱷᱟᱱ ᱜᱮ ᱟᱫᱚ ᱱᱩᱭ ᱜᱤᱫᱽᱨᱟᱹ ᱟᱫᱚ ᱵᱟᱹᱭ ᱵᱟᱹᱭ ᱛᱮ ᱱᱚᱝᱠᱟ ᱚᱛᱟ ᱫᱚᱦᱚ ᱠᱟᱭ ᱦᱩᱭᱩᱜᱼᱟ᱾ ᱚᱛᱟ ᱫᱚᱦᱚ ᱠᱟᱛᱮ ᱢᱤᱫᱴᱟᱝ ᱛᱤ ᱛᱮ ᱜᱚᱦᱚᱲᱮ ᱦᱩᱭᱩᱜᱼᱟ ᱟᱨ ᱢᱤᱫᱴᱟᱝ ᱛᱤ ᱛᱮ ᱱᱚᱱᱛᱮ ᱟᱹᱜᱩᱭ ᱦᱩᱭᱩᱜᱼᱟ᱾ ᱚᱱᱠᱟ ᱵᱟᱹᱭ ᱵᱟᱹᱭ ᱛᱮ ᱱᱚᱝᱠᱟ ᱱᱚᱝᱠᱟ ᱜᱚᱦᱚᱲ ᱜᱚᱦᱚᱲ ᱛᱮ ᱱᱚᱜᱼᱚᱭ ᱡᱮ ᱢᱤᱫᱴᱟᱝ ᱞᱟᱭᱤᱱ ᱰᱨᱚᱜ ᱠᱟᱱᱟ, ᱧᱮᱞ ᱫᱟᱯᱮ? ᱟᱫᱚ ᱚᱱᱠᱟ ᱟᱲᱟᱜ ᱞᱮᱠᱷᱟᱱ ᱜᱮ ᱱᱚᱜᱼᱚᱭ, ᱧᱮᱞ ᱫᱟᱯᱮ? ᱟᱫᱚ ᱱᱚᱣᱟ ᱫᱚ ᱚᱨᱤᱡᱤᱱᱟᱞ ᱵᱟᱫ ᱠᱟᱛᱮ ᱱᱚᱜᱼᱚᱭ ᱡᱮᱢᱚᱱ ᱟᱫᱚ ᱥᱢᱩᱛᱷ ᱜᱚᱫ ᱠᱟᱜ ᱯᱮ, ᱥᱢᱩᱛᱷ ᱠᱟᱛᱮ ᱰᱟᱱ ᱜᱚᱫ ᱠᱟᱜ ᱯᱮ᱾ ᱥᱢᱩᱛᱷ ᱠᱷᱟᱱ ᱫᱚ ᱵᱟᱹᱭ ᱵᱟᱹᱭ ᱛᱮ ᱪᱟᱞᱟᱜᱼᱟᱭ, ᱧᱮᱞᱟᱯᱮ? ᱥᱢᱩᱛᱷᱞᱤ᱾ ᱵᱩᱡᱽ ᱠᱮᱫᱟ ᱯᱮ? ᱦᱚᱸ᱾ ᱦᱳᱭ᱾ ᱟᱫᱚ ᱤᱧ ᱫᱚ ᱦᱟᱯᱮ ᱱᱚᱰᱮ ᱵᱚᱱ ᱦᱮᱡ ᱠᱟᱱᱟ, ᱦᱮᱸ ᱥᱮ? ᱱᱚᱣᱟ ᱞᱟᱹᱜᱤᱫ ᱯᱳᱭᱞᱳ ᱤᱧ ᱦᱚᱸᱜᱼᱚ ᱱᱚᱣᱟᱴᱟᱜ ᱤᱢᱮᱡᱽ ᱜᱤᱧ ᱤᱭᱩᱡᱽ ᱠᱮᱫᱟ, ᱦᱮᱸ ᱥᱮ? ᱢᱤᱫᱴᱟᱝ ᱤᱢᱮᱡᱽ, ᱱᱚᱣᱟ ᱫᱚ ᱟᱯᱞᱳᱰ ᱨᱮᱜᱮ ᱛᱟᱦᱮᱱᱟ, ᱟᱯᱞᱳᱰ ᱨᱮᱜᱮ, ᱟᱨ ᱵᱟᱝᱠᱷᱟᱱ ᱫᱚ ᱮᱞᱤᱢᱮᱱᱴ ᱨᱮ ᱪᱟᱞᱟᱣ ᱠᱟᱛᱮ ᱤᱢᱮᱡᱽ ᱯᱮ ᱤᱭᱟᱹ ᱫᱟᱲᱮᱭᱟᱜᱼᱟ᱾ ᱤᱧ ᱫᱚ ᱱᱚᱣᱟᱴᱟᱜ ᱤᱢᱮᱡᱽ ᱤᱧ ᱦᱟᱛᱟᱣ ᱠᱮᱫᱟ, ᱦᱮᱸ ᱥᱮ? ᱱᱚᱣᱟᱴᱟᱜ ᱤᱢᱮᱡᱽ ᱦᱟᱛᱟᱣ ᱠᱟᱛᱮ ᱟᱨᱚ ᱪᱮᱫ ᱤᱧ ᱪᱟᱞᱟᱜᱼᱟ? ᱮᱱᱤᱢᱮᱴ ᱨᱮᱜᱮᱧ ᱪᱟᱞᱟᱜᱼᱟ᱾ ᱮᱱᱤᱢᱮᱴ ᱨᱮ ᱪᱟᱞᱟᱣ ᱠᱟᱛᱮ ᱦᱚᱸᱜᱼᱚᱭ ᱥᱮᱠ ᱡᱩᱢ, ᱦᱚᱸᱜᱼᱚᱭ ᱱᱚᱣᱟᱴᱟᱜ ᱦᱚᱸ ᱠᱟᱱᱟ, ᱟᱨ ᱱᱚᱣᱟᱴᱟᱜ ᱯᱮ ᱤᱭᱩᱡᱽ ᱫᱟᱲᱮᱭᱟᱜᱼᱟ, ᱱᱚᱣᱟ ᱥᱞᱟᱭᱤᱰ ᱟᱨ ᱱᱚᱣᱟ ᱳᱞᱰ ᱴᱤᱵᱷᱤ᱾ ᱳᱞᱰ ᱴᱤᱵᱷᱤ ᱫᱚ ᱩᱱᱟᱹᱜ ᱵᱟᱝ ᱦᱩᱭᱩᱜᱼᱟ, ᱥᱮᱠ ᱡᱩᱢ ᱦᱚᱸᱜᱼᱚ ᱱᱚᱣᱟᱴᱟᱜ ᱠᱟᱱᱟ, ᱵᱩᱡᱽ ᱫᱟᱯᱮ? ᱦᱚᱸᱜᱼᱚᱭ ᱱᱚᱝᱠᱟ ᱠᱤᱫᱟᱹᱧ, ᱦᱮᱸ ᱥᱮ? ᱚᱱᱟ ᱜᱮ ᱠᱟᱱᱟ ᱥᱮ? ᱦᱳᱭ᱾ ᱟᱫᱚ ᱢᱤᱫᱴᱟᱝ ᱢᱤᱫᱴᱟᱝ ᱥᱮᱬᱟ ᱟᱯᱮ ᱠᱟᱱᱟ, ᱟᱫᱚ ᱚᱱᱟ ᱫᱚ ᱵᱷᱤᱰᱤᱭᱳ ᱨᱮ ᱤᱭᱩᱡᱽ ᱦᱩᱭᱩᱜᱼᱟ ᱛᱚ, ᱚᱱᱟ ᱠᱷᱟᱹᱛᱤᱨ ᱱᱚᱝᱠᱟ᱾ ᱟᱪᱪᱷᱟ, ᱱᱚᱣᱟ ᱫᱚ ᱦᱩᱭᱩᱜ ᱠᱟᱱᱟ ᱱᱚᱣᱟᱴᱟᱜ ᱠᱟᱱᱟ ᱥᱮᱠ ᱡᱩᱢ, ᱦᱮᱸ ᱥᱮ? ᱟᱨ ᱵᱳᱛᱷ ᱥᱟᱭᱤᱰ ᱠᱷᱚᱱᱟᱜ ᱫᱚ ᱚᱱᱠᱟ ᱦᱩᱭᱩᱜ ᱠᱟᱱᱟ, ᱚᱱ ᱮᱱᱴᱟᱨ, ᱚᱱ ᱮᱠᱡᱤᱴ᱾ ᱚᱱ ᱮᱠᱡᱤᱴ ᱠᱷᱟᱱ ᱫᱚ, ᱮᱠᱡᱤᱴ ᱢᱟᱱᱮ ᱪᱮᱫ? ᱵᱟᱦᱨᱮ ᱥᱮᱫ᱾ ᱟᱨ ᱵᱳᱛᱷ ᱠᱷᱟᱱ ᱫᱚ ᱵᱟᱨᱭᱟ ᱥᱮᱫ ᱜᱮ, ᱢᱟᱱᱮ ᱵᱷᱤᱛᱤᱨ ᱟᱨ ᱚᱱ, ᱢᱟᱱᱮ ᱮᱱᱴᱟᱨ ᱟᱨ ᱮᱠᱡᱤᱴ ᱵᱟᱨᱭᱟ ᱜᱮ ᱦᱩᱭᱩᱜ ᱠᱟᱱᱟ᱾ ᱟᱨ ᱡᱩᱫᱤᱧ ᱚᱱ ᱮᱱᱴᱟᱨᱟᱹᱧ, ᱛᱟᱦᱚᱞᱮ ᱵᱷᱤᱛᱤᱨ ᱥᱮᱫ ᱥᱩᱫᱷᱩ, ᱚᱱᱞᱤ ᱵᱷᱤᱛᱤᱨ ᱥᱮᱫ ᱵᱚᱞᱚᱱ ᱠᱟᱱᱟ, ᱦᱮᱸ ᱥᱮ? ᱟᱨ ᱮᱠᱡᱤᱴ ᱠᱷᱟᱱ ᱫᱚ ᱱᱚᱜᱼᱚᱭ, ᱢᱟᱱᱮ ᱱᱚᱣᱟ ᱫᱚ ᱪᱮᱫ ᱪᱤᱠᱟᱹ ᱜᱟᱱᱚᱜ ᱠᱟᱱᱟ? ᱦᱚᱸᱜᱼᱚ ᱱᱚᱰᱮ ᱡᱟᱦᱟᱸ ᱦᱚᱸᱜᱼᱚ ᱱᱚᱣᱟᱴᱟᱜ ᱯᱮ ᱧᱮᱞ ᱧᱟᱢ ᱮᱫᱟ ᱥᱮ, ᱦᱚᱸᱜᱼᱚ ᱱᱚᱣᱟ ᱧᱮᱞ ᱧᱟᱢ ᱫᱟᱯᱮ ᱛᱚ? ᱦᱮᱸ᱾ ᱦᱮᱸ, ᱦᱚᱸᱜᱼᱚ ᱱᱚᱰᱮ ᱯᱮ ᱠᱞᱤᱠ ᱞᱮᱠᱷᱟᱱ ᱜᱮ ᱱᱚᱣᱟ ᱫᱚ ᱠᱟᱥᱴᱚᱢ, ᱟᱨ ᱥᱯᱤᱰ ᱛᱤᱱᱟᱹᱜ ᱢᱟᱨᱟᱝ ᱫᱟᱲᱮᱭᱟᱜ ᱟᱢ, ᱟᱢ ᱤᱪᱪᱷᱟᱹ ᱢᱚᱛᱚ ᱥᱯᱤᱰᱮᱢ ᱵᱟᱹᱲᱛᱤ ᱫᱟᱲᱮᱭᱟᱜᱼᱟ, ᱠᱚᱢ ᱫᱟᱲᱮᱭᱟᱜ ᱟᱢ᱾ ᱟᱨ ᱱᱚᱣᱟ ᱫᱚ ᱣᱤᱯ ᱥᱞᱟᱭᱤᱰ, ᱱᱚᱣᱟ ᱫᱚ, ᱦᱮᱸ ᱥᱮ? ᱦᱳᱭ, ᱦᱚᱸᱜᱼᱚ ᱱᱚᱝᱠᱟ᱾ ᱟᱨ ᱱᱚᱣᱟ ᱫᱚᱧ, ᱦᱚᱸᱜᱼᱚ ᱱᱚᱝᱠᱟ᱾ ᱢᱟᱡᱷᱮ ᱢᱟᱡᱷᱮ ᱟᱹᱰᱤ ᱦᱚᱲ ᱵᱟᱯᱮ ᱧᱮᱞ ᱠᱟᱫᱟ, ᱳᱞᱰ ᱴᱤᱵᱷᱤ, ᱴᱤᱵᱷᱤ ᱨᱮᱱᱟᱜ ᱤᱭᱟᱹ ᱠᱚ ᱮᱢᱟ, ᱮᱱᱤᱢᱮᱥᱚᱱ ᱠᱚ ᱮᱢᱟ, ᱟᱨ ᱱᱚᱝᱠᱟ ᱦᱩᱭᱩᱜᱼᱟ᱾ ᱟᱪᱪᱷᱟ, ᱠᱨᱳᱢᱟ ᱣᱮᱵᱷ, ᱠᱨᱳᱢᱟ ᱣᱮᱵᱷ ᱨᱮ ᱧᱮᱞ ᱯᱮ, ᱦᱮᱸ, ᱠᱨᱳᱢᱟ ᱣᱮᱵᱷ ᱦᱚᱸ ᱤᱭᱩᱡᱽ ᱦᱩᱭ ᱠᱟᱱᱟ, ᱦᱟᱱᱮ ᱠᱨᱳᱢᱟ ᱣᱮᱵᱷ, ᱦᱮᱸ ᱥᱮ? ᱚᱱᱟ ᱜᱮ ᱠᱟᱱᱟ ᱥᱮ? ᱦᱳᱭ, ᱧᱮᱞ ᱯᱮ, ᱦᱳᱭ, ᱦᱮᱸ ᱥᱮ? ᱟᱫᱚ ᱥᱟᱣᱩᱱᱰ ᱤᱯᱷᱮᱠᱴ ᱠᱚᱧ ᱮᱢ ᱠᱟᱫᱟ᱾ ᱥᱟᱣᱩᱱᱰ ᱤᱯᱷᱮᱠᱴ ᱫᱚ ᱡᱚᱠᱷᱚᱱ ᱵᱷᱤᱰᱤᱭᱳ ᱮᱰᱤᱴ ᱵᱚᱱ ᱥᱮᱬᱟᱭᱟ, ᱩᱱ ᱥᱟᱣᱩᱱᱰ ᱤᱯᱷᱮᱠᱴ ᱨᱮᱱᱟᱜ ᱩᱫᱩᱜ ᱟᱯᱮᱧ ᱚᱠᱟ ᱠᱷᱚᱱᱟᱜ ᱦᱩᱭᱩᱜ ᱠᱟᱱᱟ᱾ ᱵᱨᱟᱥ, ᱧᱮᱞ ᱯᱮ, ᱵᱨᱟᱥ ᱫᱚ ᱦᱚᱸᱜᱼᱚᱭ, ᱧᱮᱞ ᱠᱮᱫᱟ ᱯᱮ? ᱵᱨᱟᱥ, ᱤᱝᱠ, ᱤᱝᱠ ᱫᱚ ᱧᱮᱞ ᱯᱮ, ᱦᱚᱸᱜᱼᱚᱭ ᱰᱤᱡᱤᱴᱟᱞ᱾ ᱤᱱᱟᱹ ᱛᱟᱭᱚᱢ ᱦᱩᱭᱩᱜ ᱠᱟᱱᱟ ᱥᱯᱨᱮ ᱯᱮᱱᱴ, ᱥᱠᱮᱪ, ᱜᱨᱮᱰᱤᱭᱮᱱᱴ, ᱟᱨᱦᱚᱸ ᱡᱮᱱᱟᱨᱮᱞ ᱫᱚ ᱨᱟᱭᱤᱥ, ᱯᱮᱱ, ᱚᱱᱟ ᱡᱟᱦᱟᱸ ᱠᱚᱵᱚᱱ ᱧᱮᱞ ᱠᱮᱫᱟ, ᱣᱤᱯ, ᱯᱚᱯ, ᱚᱱᱟ ᱠᱚᱫᱚ ᱥᱮᱢ ᱜᱮ ᱠᱟᱱᱟ, ᱦᱮᱸ ᱥᱮ? ᱵᱞᱟᱨ, ᱚᱱᱟ ᱠᱚᱫᱚ ᱵᱞᱟᱨ, ᱵᱩᱡᱽ ᱫᱟᱯᱮ? ᱵᱨᱤᱛᱷ, ᱵᱮᱥ ᱞᱟᱭᱤᱱ, ᱚᱱᱟ ᱠᱚᱫᱚ ᱦᱟᱱᱮ ᱮᱱᱟᱱ ᱡᱟᱦᱟᱸ ᱚᱱᱟ ᱫᱮᱵᱽᱨᱟᱡᱽ ᱜᱚᱢᱠᱮ ᱩᱫᱩᱜ ᱟᱫ ᱵᱚᱱᱟᱭ, ᱚᱱᱟ ᱠᱚᱜᱮ ᱡᱚᱛᱚ᱾ ᱦᱳᱭ, ᱯᱟᱞᱥ, ᱯᱷᱞᱤᱠᱟᱨ, ᱨᱳᱴᱮᱴ, ᱱᱚᱣᱟ ᱠᱚᱫᱚ ᱟᱞᱚᱯᱮ ᱤᱭᱩᱡᱽ ᱵᱟᱲᱟᱭᱟ᱾ ᱨᱳᱴᱮᱴ ᱠᱚᱫᱚ ᱮᱴᱟᱜᱟᱜ ᱨᱮ ᱠᱟᱹᱢᱤ ᱞᱟᱜᱟᱜᱼᱟ, ᱱᱚᱣᱟ ᱠᱚᱫᱚ ᱱᱩᱱᱟᱹᱜ ᱵᱷᱟᱜᱮ ᱫᱚ ᱵᱟᱝ ᱤᱭᱟᱹᱜᱼᱟ᱾ ᱡᱟᱥᱴ ᱟᱯᱮ ᱫᱚ ᱦᱚᱸᱜᱼᱚ ᱱᱟ ᱠᱚ ᱤᱭᱩᱡᱽ ᱛᱟᱵᱚᱱ ᱯᱮ, ᱱᱚᱜᱼᱚᱭ ᱥᱠᱮᱪ ᱡᱩᱢ ᱟᱨ ᱦᱩᱭᱩᱜ ᱠᱟᱱᱟ ᱱᱚᱜᱼᱚᱭ ᱠᱨᱳᱢᱟ ᱣᱮᱵᱷ, ᱵᱩᱡᱽ ᱠᱮᱫᱟ ᱯᱮ? ᱦᱚᱸᱜᱼᱚ ᱱᱟ ᱠᱤᱱ ᱵᱟᱨᱭᱟ ᱡᱤᱱᱤᱥ ᱤᱭᱩᱡᱽ ᱛᱟᱵᱚᱱ ᱯᱮ᱾ ᱢᱟᱱᱮ ᱯᱳᱭᱞᱳ ᱡᱟᱦᱟᱸᱧ ᱥᱮᱬᱟᱜ ᱯᱮ ᱚᱱᱟ ᱜᱮ ᱠᱟᱱᱟ, ᱡᱟᱥᱴ ᱦᱚᱸᱜᱼᱚ ᱱᱚᱣᱟ ᱜᱮ ᱱᱚᱝᱠᱟ ᱠᱮᱫᱟ ᱵᱚᱱ᱾ ᱦᱮᱸ ᱥᱮ ᱵᱟᱝ? ᱟᱨ ᱢᱤᱫᱴᱟᱝ ᱥᱮᱬᱟ ᱟᱯᱮ ᱠᱟᱱᱟ, ᱟᱨ ᱢᱤᱫᱴᱟᱝ ᱥᱮᱬᱟ ᱠᱟᱱᱟ, ᱪᱮᱫ ᱠᱚ ᱞᱟᱹᱭᱟ? ᱦᱚᱸᱜᱼᱚ ᱱᱩᱠᱩ ᱫᱚ ᱪᱤᱞᱤ ᱠᱚ ᱢᱮᱛᱟᱜᱼᱟ, ᱪᱤᱞᱤ ᱯᱮ ᱢᱮᱛᱟ ᱠᱚᱣᱟ? ᱯᱤᱯᱤᱲᱤᱭᱟᱝ᱾ ᱯᱤᱯᱤᱲᱤᱭᱟᱝ᱾ ᱯᱟᱛᱱᱤ᱾ ᱯᱤᱯᱤᱲᱤᱭᱟᱝ᱾ ᱯᱤᱯᱤᱲᱤᱭᱟᱝ᱾ ᱟᱪᱪᱷᱟ᱾ ᱯᱤᱯᱤᱲᱤᱭᱟᱝ ᱯᱮ ᱢᱮᱛᱟ ᱠᱚᱣᱟ, ᱦᱮᱸ ᱵᱟᱝ? ᱵᱷᱟᱶᱟᱨ ᱫᱚ ᱛᱟᱦᱞᱮ ᱪᱤᱞᱤ ᱠᱚ ᱢᱮᱛᱟ ᱠᱚᱣᱟ? ᱵᱷᱟᱶᱟᱨ ᱫᱚ ᱵᱷᱟᱶᱟᱨ ᱜᱮ᱾ ᱵᱩᱨᱩ ᱵᱷᱟᱶᱟᱨ᱾ ᱱᱩᱠᱩ ᱫᱚ ᱵᱷᱟᱶᱟᱨ ᱫᱚ ᱯᱮᱴᱮᱨ ᱛᱟᱞᱟ ᱨᱮᱠᱚ ᱛᱟᱦᱮᱱᱟ᱾ ᱩᱱᱠᱩ ᱫᱚ ᱦᱮᱸᱫᱮ ᱜᱮ ᱫᱚ, ᱩᱱᱠᱩ ᱩᱨᱩ ᱞᱮᱠᱟᱱ ᱠᱚ, ᱩᱱᱠᱩ ᱩᱨᱩ ᱵᱷᱟᱶᱟᱨ᱾ ᱩᱨᱩ ᱵᱷᱟᱶᱟᱨ, ᱩᱱᱠᱩ ᱫᱚ ᱦᱟᱱᱮ ᱚᱵᱷᱨᱚ ᱞᱮᱠᱟ ᱴᱟᱭᱤᱯ ᱠᱚ ᱧᱮᱞᱚᱜᱼᱟ, ᱤᱭᱟᱹ ᱫᱚ, ᱵᱷᱟᱶᱟᱨ ᱫᱚ᱾ ᱟᱪᱪᱷᱟ᱾ ᱚᱱᱠᱟ ᱢᱤᱫᱴᱟᱝ, ᱟᱪᱪᱷᱟ, ᱱᱩᱠᱩ ᱫᱚ ᱵᱟᱦᱟ ᱨᱮᱠᱚ ᱟᱵᱚᱜᱼᱟ ᱥᱮ ᱵᱟᱝ, ᱱᱩᱠᱩ ᱡᱟᱦᱟᱸᱭ ᱢᱮᱱᱟᱜ ᱠᱚᱣᱟ? ᱟᱵᱚᱜ ᱟᱠᱚ᱾ ᱱᱩᱠᱩ ᱫᱚ ᱵᱟᱦᱟ ᱨᱮᱠᱚ ᱟᱵᱚᱜᱼᱟ᱾ ᱠᱤᱱᱛᱩ ᱵᱷᱟᱶᱟᱨ ᱫᱚ ᱵᱟᱦᱟ ᱨᱮᱫᱚ ᱵᱟᱠᱚ ᱟᱵᱚᱜᱼᱟ᱾ ᱵᱷᱟᱶᱟᱨ ᱫᱚ ᱥᱟᱠᱟᱢ ᱠᱚ ᱡᱚᱢᱟ᱾ ᱵᱷᱟᱶᱟᱨ ᱫᱚ ᱥᱟᱠᱟᱢ ᱠᱚ ᱡᱚᱢᱟ? ᱱᱩᱠᱩ ᱫᱚ ᱵᱷᱟᱶᱟᱨ ᱵᱟᱠᱚ ᱢᱮᱛᱟ ᱠᱚᱣᱟ, ᱱᱩᱠᱩ, ᱱᱩᱠᱩ, ᱱᱩᱠᱩ? ᱱᱩᱠᱩ ᱫᱚ ᱮᱱᱤᱢᱮᱴ ᱡᱤᱱᱤᱥ ᱠᱟᱱᱟ ᱠᱚ ᱛᱚ, ᱵᱟᱠᱚ ᱴᱷᱤᱠᱟᱹᱜ ᱠᱟᱱᱟ᱾ ᱱᱚᱝᱠᱟ ᱫᱚ ᱵᱷᱟᱶᱟᱨ ᱫᱚ ᱵᱟᱠᱚ ᱧᱮᱞᱚᱜᱼᱟ᱾ ᱱᱩᱠᱩ ᱫᱚ ᱦᱟᱱᱤ ᱵᱤ᱾ ᱛᱮᱨᱚᱢ, ᱛᱮᱨᱚᱢ᱾ ᱛᱮᱨᱚᱢ, ᱛᱮᱨᱚᱢ᱾ ᱱᱩᱠᱩ ᱫᱚ ᱧᱮᱞᱮ ᱛᱮᱨᱚᱢ ᱞᱮᱠᱟ ᱠᱚ ᱧᱮᱞᱚᱜ ᱠᱟᱱᱟ᱾ ᱵᱷᱟᱶᱟᱨ ᱫᱚ ᱤᱝᱞᱤᱥ ᱛᱮ ᱪᱤᱞᱤ ᱵᱚᱱ ᱢᱮᱛᱟ ᱠᱚᱣᱟ, ᱞᱟᱹᱭ ᱯᱮᱥᱮ? ᱵᱷᱟᱶᱟᱨ ᱫᱚ ᱩᱱᱠᱩ ᱫᱚ ᱵᱟᱹᱧ ᱧᱮᱞ ᱵᱟᱲᱟ ᱟᱠᱟᱫ ᱠᱚᱣᱟ, ᱵᱳᱭ ᱠᱚᱨᱮ ᱦᱚᱸ ᱵᱟᱹᱧ ᱯᱟᱲᱦᱟᱣ ᱧᱟᱢ ᱟᱠᱟᱫ ᱠᱚᱣᱟ ᱤᱧ ᱫᱚ᱾ ᱤᱧ ᱫᱩᱧ ᱵᱟᱲᱟᱭᱟ ᱵᱟᱦᱟ ᱨᱮ ᱵᱷᱟᱶᱟᱨ ᱠᱚ ᱟᱵᱚᱜ ᱜᱮᱭᱟ, ᱦᱮᱸ ᱥᱮ? ᱚᱱᱟ ᱫᱚᱠᱚ ᱞᱟᱹᱭᱟ, ᱠᱤᱱᱛᱩ ᱚᱱᱟ ᱫᱚᱠᱚ ᱞᱟᱹᱭᱟ, ᱠᱤᱱᱛᱩ ᱵᱷᱟᱶᱟᱨ ᱫᱚᱠᱚ ᱵᱷᱮᱜᱟᱨ ᱥᱤᱥᱴᱮᱢᱟ᱾ ᱩᱱᱠᱩ ᱵᱷᱟᱶᱟᱨ ᱫᱚ ᱢᱟᱱᱮ ᱯᱮᱯᱲᱮᱡ, ᱱᱚᱜᱼᱚᱭ ᱱᱮᱛᱟᱨ ᱫᱤᱱ ᱡᱟᱦᱟᱸ ᱵᱟᱦᱟᱜ ᱠᱟᱱ ᱫᱚ ᱥᱟᱥᱟᱝ ᱜᱮ, ᱟᱪᱪᱷᱟ, ᱚᱱᱟ ᱥᱟᱠᱟᱢ ᱠᱚ ᱡᱚᱢᱟ, ᱠᱤᱱᱛᱩ ᱵᱟᱦᱟ ᱨᱮᱫᱚ ᱵᱟᱠᱚ ᱟᱬᱜᱚᱱᱟ ᱩᱱᱠᱩ ᱫᱚ᱾ ᱛᱟᱦᱚᱞᱮ ᱪᱮᱫᱟᱜ ᱚᱱᱟ ᱥᱮᱨᱮᱧ ᱠᱚᱨᱮ ᱪᱮᱫᱟᱜ ᱠᱚ ᱞᱟᱹᱭ ᱠᱮᱫᱟ ᱵᱟᱦᱟ ᱫᱚ ᱵᱷᱟᱶᱟᱨ ᱨᱮ ᱟᱵᱚᱜ ᱟᱭ? ᱚᱱᱟ ᱫᱚ ᱵᱟᱹᱧ ᱞᱟᱹᱭ ᱫᱟᱲᱮᱭᱟᱜᱼᱟ, ᱠᱤᱱᱛᱩ ᱤᱧ ᱫᱚ ᱢᱮᱫ ᱛᱤᱧ ᱧᱮᱞ ᱟᱠᱟᱫ ᱠᱚᱣᱟ, ᱚᱱᱟᱛᱤᱧ ᱞᱟᱹᱭᱮᱜᱼᱟ᱾ ᱟᱪᱪᱷᱟ, ᱪᱚᱞᱚ, ᱪᱚᱞᱚ᱾ ᱫᱚ ᱪᱮᱫᱠᱟ ᱦᱩᱭᱩᱜᱼᱟ? ᱟᱪᱪᱷᱟ, ᱪᱚᱞᱚ, ᱪᱚᱞᱚ, ᱴᱷᱤᱠ ᱜᱮᱭᱟ, ᱦᱮᱸ᱾ ᱱᱚᱜᱼᱚᱭ ᱡᱮᱢᱚᱱ, ᱦᱮᱸ, ᱱᱚᱜᱼᱚ ᱱᱚᱣᱟ ᱡᱟᱦᱟᱸ ᱮᱱᱤᱢᱮᱴ ᱢᱮᱱᱟᱜᱼᱟ, ᱚᱞᱨᱮᱰᱤ ᱮᱱᱤᱢᱮᱴ ᱢᱮᱱᱟᱜᱼᱟ, ᱦᱮᱸ ᱥᱮ? ᱟᱫᱚ ᱦᱚᱸᱜᱼᱚ ᱱᱚᱝᱠᱟ, ᱱᱚᱣᱟ ᱫᱚ ᱡᱚᱠᱷᱚᱱ ᱱᱚᱱᱛᱮ ᱱᱩᱭ ᱫᱚ ᱥᱟᱢᱟᱝ ᱠᱟᱫᱟᱭ, ᱱᱩᱭ ᱫᱚ ᱱᱚᱱᱛᱮ ᱥᱟᱢᱟᱝ ᱦᱚᱪᱚᱭᱮᱯᱮ᱾ ᱦᱮᱸ ᱥᱮ? ᱟᱫᱚ ᱠᱚᱯᱤ ᱯᱮᱥᱴ ᱛᱚ? ᱦᱳᱭ, ᱠᱚᱯᱤ ᱯᱮᱥᱴ᱾ ᱢᱟᱱᱮ ᱨᱳᱴᱮᱴ ᱦᱩᱭ ᱠᱟᱱᱟ, ᱦᱮᱸ᱾ ᱴᱷᱤᱠ, ᱴᱷᱤᱠ᱾ ᱦᱚᱸᱜᱼᱚ ᱱᱚᱝᱠᱟᱱ ᱡᱟᱭᱜᱟ ᱨᱮ ᱢᱤᱫᱴᱮᱱ ᱮᱢ ᱟᱹᱜᱩ ᱠᱮᱫᱮᱭᱟ, ᱠᱟᱹᱴᱤᱡ ᱮᱢ ᱢᱟᱨᱟᱝ ᱠᱮᱫᱮᱭᱟ᱾ ᱱᱩᱭ ᱫᱚ ᱡᱟᱦᱟᱸᱭ ᱥᱩᱨ ᱥᱮᱫ ᱧᱮᱞᱚᱜ, ᱩᱱᱤ ᱫᱚ ᱠᱟᱹᱴᱤᱡ ᱢᱟᱨᱟᱝ ᱠᱮᱫᱮᱭᱟ᱾ ᱵᱩᱡᱽ ᱠᱮᱫᱟ ᱯᱮ? ᱟᱫᱚ ᱡᱟᱥᱴ ᱱᱚᱣᱟ ᱧᱮᱞ ᱯᱮ᱾ ᱟᱫᱚ ᱱᱚᱣᱟ ᱫᱚ ᱤᱧ ᱫᱚ ᱡᱟᱥᱴ ᱥᱴᱤᱞ ᱤᱧ ᱵᱮᱱᱟᱣ ᱟᱯᱮ ᱠᱟᱱᱟ, ᱱᱚᱣᱟ ᱫᱚ ᱢᱟᱱᱮ ᱠᱚᱢᱯᱞᱤᱴ ᱯᱷᱳᱴᱳ ᱫᱚ ᱵᱟᱝ ᱠᱟᱱᱟ᱾ ᱵᱩᱡᱷᱟᱹᱣ ᱠᱮᱫᱟ ᱯᱮ? ᱠᱚᱢᱯᱞᱤᱴ ᱯᱷᱳᱴᱳ ᱫᱚ ᱵᱟᱝ ᱠᱟᱱᱟ᱾ ᱠᱚᱢᱯᱞᱤᱴ ᱯᱷᱳᱴᱳ ᱡᱩᱫᱤ ᱯᱮ ᱧᱮᱞ ᱠᱷᱟᱱ, ᱤᱧ ᱪᱮᱫᱠᱟᱧ ᱵᱮᱱᱟᱣ ᱠᱟᱫᱟ ᱚᱱᱟ ᱠᱚᱧ ᱩᱫᱩᱜ ᱟᱯᱮ ᱠᱟᱱᱟ, ᱟᱹᱰᱤ ᱢᱟᱨᱮ ᱢᱟᱨᱮ ᱤᱧ ᱩᱫᱩᱜ ᱟᱯᱮ ᱠᱟᱱᱟ᱾ ᱢᱟᱱᱮ ᱛᱤᱱ ᱨᱚᱠᱚᱢ ᱜᱟᱱᱚᱜᱼᱟ, ᱚᱱᱟ ᱡᱟᱥᱴ ᱮᱱᱤᱢᱮᱥᱚᱱ, ᱚᱱᱟ ᱡᱟᱦᱟᱸ ᱮᱱᱤᱢᱮᱴ, ᱚᱱᱟ ᱮᱱᱤᱢᱮᱥᱚᱱ ᱛᱷᱨᱩ ᱛᱮᱜᱮ ᱢᱤᱫᱴᱟᱝ ᱮᱱᱤᱢᱮᱥᱚᱱ ᱤᱭᱟᱹ ᱜᱟᱱᱚᱜᱼᱟ᱾ ᱪᱮᱫ ᱠᱚ ᱞᱟᱹᱭᱟ, ᱢᱟᱱᱮ ᱠᱟᱨᱴᱩᱱ ᱵᱷᱤᱰᱤᱭᱳ ᱠᱚᱢ ᱵᱮᱱᱟᱣ ᱫᱟᱲᱮᱭᱟᱜᱼᱟ᱾ ᱵᱩᱡᱽ ᱠᱮᱫᱟ ᱯᱮ? ᱠᱟᱨᱴᱩᱱ ᱵᱷᱤᱰᱤᱭᱳ ᱨᱮᱫᱚ ᱪᱮᱫ? ᱡᱟᱦᱟᱸ ᱡᱤᱱᱤᱥ ᱚᱥᱚᱢᱵᱷᱚᱵ ᱵᱟᱝ ᱠᱟᱱᱟ, ᱚᱱᱟ ᱡᱤᱱᱤᱥ ᱥᱚᱢᱵᱷᱚᱵ ᱫᱟᱲᱮᱭᱟᱜᱼᱟ, ᱮᱱᱤᱢᱮᱴᱮᱰ ᱫᱚ ᱡᱟᱦᱟᱸ ᱠᱚ ᱞᱟᱹᱭᱟ᱾ ᱦᱳᱭ, ᱦᱳᱭ, ᱞᱟᱲᱟᱣ ᱦᱚᱪᱚᱭᱟᱭ, ᱦᱮᱸ ᱥᱮ? ᱚᱱᱟ ᱜᱮ ᱟᱨᱠᱤ᱾ ᱛᱚ ᱟᱯᱮ ᱡᱩᱫᱤᱧ ᱧᱟᱢ ᱠᱷᱟᱱ ᱩᱫᱩᱜ ᱫᱟᱲᱮᱭᱟᱯᱮᱭᱟᱹᱧ᱾ ᱟᱪᱪᱷᱟ, ᱚᱱᱟ ᱫᱚ ᱵᱟᱝ ᱧᱟᱢᱚᱜ ᱠᱟᱱᱟ, ᱴᱷᱤᱠ ᱜᱮᱭᱟ, ᱪᱚᱞᱚ᱾ ᱦᱚᱸᱜᱼᱚ ᱱᱟ ᱢᱤᱫᱴᱟᱝ ᱵᱚᱱ ᱥᱮᱬᱟ ᱠᱮᱫᱟ, ᱦᱮᱸ ᱥᱮ? ᱢᱟᱱᱮ ᱛᱤᱱ ᱨᱚᱠᱚᱢ ᱡᱟᱦᱟᱱᱟᱜ ᱜᱮᱢ ᱢᱚᱱᱮᱭᱟ, ᱡᱟᱦᱟᱱᱟᱜ ᱜᱮ, ᱡᱟᱦᱟᱸᱭ ᱜᱮ ᱫᱟᱹᱲ ᱦᱚᱪᱚ ᱠᱟᱫᱮᱭᱟᱢ, ᱤᱭᱟᱹ ᱦᱚᱪᱚ ᱠᱟᱫᱮᱭᱟᱢ, ᱚᱱᱟ ᱫᱚᱯᱮ ᱡᱚᱛᱚ ᱯᱮ ᱵᱩᱡᱽ ᱫᱟᱲᱮᱭᱟᱫᱟ, ᱦᱮᱸ ᱥᱮ ᱵᱟᱝ? ᱦᱮᱸ, ᱦᱮᱸ᱾ ᱜᱚᱢᱠᱮ, ᱚᱱᱟ ᱡᱟᱦᱟᱱᱟᱜ ᱵᱮᱠᱜᱨᱟᱣᱩᱱᱰ ᱨᱮ, ᱠᱟᱨᱟᱜ ᱵᱮᱠᱜᱨᱟᱣᱩᱱᱰ ᱨᱮ ᱥᱤᱱ ᱢᱤᱫᱴᱤᱡ ᱤᱭᱟᱹᱭᱮᱱᱟ, ᱚᱱᱮ ᱚᱱᱟ ᱟᱨ ᱫᱚᱦᱲᱟ ᱚᱱᱟᱢ ᱞᱟᱹᱭ ᱫᱟᱲᱮᱭᱟᱜᱼᱟ? ᱱᱚᱜᱼᱚ ᱱᱟ ᱯᱳᱭᱞᱳ ᱫᱚ ᱦᱚᱸᱜᱼᱚ ᱱᱚᱱᱛᱮ ᱟᱹᱪᱩᱨ ᱛᱟᱦᱮᱸ ᱠᱟᱱᱟ, ᱦᱮᱸ ᱥᱮ? ᱱᱚᱱᱛᱮ ᱟᱹᱪᱩᱨ ᱛᱟᱦᱮᱸ ᱠᱟᱱᱟ, ᱦᱮᱸ ᱥᱮ ᱵᱟᱝ? ᱱᱚᱣᱟ᱾ ᱟᱫᱚ ᱱᱚᱣᱟ ᱫᱚ ᱮᱞᱤᱢᱮᱱᱴ ᱠᱟᱱᱟ, ᱮᱞᱤᱢᱮᱱᱴ ᱫᱚ ᱡᱚᱛᱚ ᱥᱮᱫ ᱜᱮ ᱟᱹᱪᱩᱨ ᱜᱟᱱᱚᱜᱼᱟ᱾ ᱪᱮᱛᱟᱱ ᱨᱮ ᱱᱚᱣᱟ ᱦᱚᱸᱜᱼᱚᱭ, ᱱᱚᱣᱟ ᱡᱚᱠᱷᱚᱱᱤᱧ ᱥᱤᱞᱮᱠᱴ ᱠᱟᱫᱟ, ᱪᱮᱛᱟᱱ ᱨᱮ ᱧᱮᱞ ᱫᱟᱯᱮ ᱯᱷᱞᱤᱯ ᱚᱞ ᱢᱮᱱᱟᱜᱼᱟ, ᱯᱷᱞᱤᱯ ᱨᱤᱧ ᱠᱞᱤᱠ ᱞᱮᱠᱷᱟᱱ ᱜᱮ ᱯᱷᱞᱤᱯ ᱦᱚᱨᱟᱭᱡᱮᱱᱴᱟᱞ ᱟᱨ ᱯᱷᱞᱤᱯ ᱵᱷᱟᱨᱴᱤᱠᱮᱞ᱾ ᱵᱷᱟᱨᱴᱤᱠᱮᱞ ᱞᱮᱠᱷᱟᱱ ᱫᱚ ᱚᱱᱠᱟᱜᱼᱟ, ᱦᱮᱸ ᱥᱮ? ᱦᱚᱨᱟᱭᱡᱮᱱᱴᱟᱞ ᱞᱮᱠᱷᱟᱱ ᱫᱚ ᱦᱚᱸᱜᱼᱚᱭ, ᱵᱩᱡᱽ ᱠᱮᱫᱟ ᱯᱮ? ᱦᱳᱭ᱾ ᱦᱚᱸᱜᱼᱚᱭ ᱚᱱᱛᱮ ᱟᱹᱪᱩᱨ ᱮᱱᱟ ᱡᱷᱚᱛᱚ ᱨᱮᱱᱟᱜ᱾ ᱟᱫᱚ ᱱᱚᱰᱮ ᱧᱮᱞ ᱛᱟᱵᱚᱱ ᱯᱮ, ᱦᱚᱸᱜᱼᱚᱭ᱾ ᱟᱫᱚ ᱪᱮᱫ, ᱢᱟᱱᱮ ᱱᱚᱣᱟ ᱡᱮᱱᱚ ᱥᱟᱹᱨᱤ ᱥᱟᱹᱨᱤ ᱨᱳᱰ ᱞᱮᱠᱟ ᱵᱩᱡᱷᱟᱹᱜ ᱢᱟ᱾ ᱟᱫᱚ ᱮᱱᱤᱢᱮᱥᱚᱱ ᱢᱩᱵᱷᱤ ᱠᱚᱨᱮ ᱫᱚ ᱱᱚᱜᱼᱚ ᱱᱚᱣᱟ ᱡᱟᱦᱟᱸ ᱵᱮᱠᱜᱨᱟᱣᱩᱱᱰ ᱠᱟᱱᱟ, ᱚᱱᱟ ᱫᱚ ᱮᱱᱤᱢᱮᱴ ᱞᱮᱠᱟ ᱵᱟᱝ ᱵᱩᱡᱷᱟᱹᱜ ᱠᱟᱱᱟ᱾ ᱟᱫᱚ ᱚᱱᱟ ᱵᱩᱡᱽ ᱦᱚᱪᱚᱭ ᱦᱩᱭᱩᱜ ᱛᱟᱵᱚᱱᱟ, ᱵᱩᱡᱽ ᱠᱮᱫᱟ ᱯᱮ? ᱟᱫᱚ ᱦᱚᱸᱜᱼᱚ ᱱᱚᱣᱟ ᱤᱧ ᱡᱩᱫᱤᱧ ᱞᱟᱹᱭᱟ ᱨᱳᱰ, ᱦᱮᱸ ᱥᱮ, ᱢᱤᱫᱴᱟᱝ ᱨᱳᱰ ᱤᱧ ᱠᱨᱤᱭᱮᱴ ᱮᱫᱟ, ᱢᱤᱫᱴᱟᱝ ᱱᱚᱨᱢᱟᱞ ᱨᱳᱰ᱾ ᱡᱮᱢᱚᱱ ᱥᱟᱹᱨᱤ ᱥᱟᱹᱨᱤ ᱨᱟᱥᱛᱟ ᱞᱮᱠᱟ ᱵᱩᱡᱷᱟᱹᱜ ᱢᱟ᱾ ᱦᱮᱸ᱾ ᱠᱟᱹᱴᱤᱡ ᱠᱟᱹᱴᱤᱡ ᱧᱮᱞ ᱮᱫᱟ, ᱢᱟᱱᱮ ᱚᱱᱠᱟ ᱠᱟᱛᱮ ᱜᱟᱱᱚᱜ ᱠᱟᱱᱟ ᱥᱮ ᱵᱟᱝ᱾ ᱱᱚᱣᱟ ᱫᱚ ᱟᱫᱚᱧ ᱞᱮᱭᱟᱨ ᱨᱮ ᱪᱟᱞᱟᱣ ᱠᱟᱛᱮ ᱵᱮᱠᱜᱨᱟᱣᱩᱱᱰ, ᱢᱟᱱᱮ ᱩᱱᱤᱭᱟᱜ ᱤᱭᱟᱹ ᱨᱤᱧ ᱤᱫᱤᱭᱮᱫᱟ, ᱵᱮᱠ ᱨᱤᱧ ᱤᱫᱤᱭᱮᱫᱟ᱾ ᱟᱫᱚ ᱧᱮᱞ ᱛᱟᱵᱚᱱ ᱯᱮ, ᱦᱮᱸ, ᱠᱚᱲᱟ ᱜᱤᱫᱽᱨᱟᱹ ᱠᱚ ᱧᱮᱞ ᱯᱮ, ᱨᱟᱥᱛᱟ ᱨᱮ ᱜᱟᱹᱰᱤ ᱫᱟᱹᱲ ᱠᱟᱜ ᱞᱮᱠᱟ ᱵᱟᱝ ᱵᱩᱡᱷᱟᱹᱜ ᱠᱟᱱᱟ? ᱦᱮᱸ, ᱱᱤᱛᱚᱜ ᱧᱮᱞᱚᱜ ᱦᱮᱸ ᱥᱮ ᱠᱟᱱᱟ᱾ ᱵᱟᱝ? ᱟᱫᱚ ᱦᱟᱯᱮ, ᱦᱟᱯᱮ, ᱢᱩᱪᱟᱹᱫ ᱨᱮ ᱱᱚᱣᱟᱴᱟᱜ ᱵᱟᱹᱧ ᱠᱚᱢᱯᱞᱤᱴ ᱠᱟᱫᱟ, ᱟᱨ ᱢᱤᱫ ᱫᱷᱟᱣ ᱤᱧ ᱧᱮᱞᱟ᱾ ᱧᱮᱞ ᱯᱮ ᱱᱤᱛᱚᱜ, ᱦᱮᱸ, ᱨᱟᱥᱛᱟ ᱨᱮ ᱜᱟᱹᱰᱤ ᱫᱟᱹᱲ ᱠᱟᱜ ᱞᱮᱠᱟ ᱵᱩᱡᱷᱟᱹᱜ ᱠᱟᱱᱟ, ᱦᱮᱸ ᱥᱮ ᱵᱟᱝ? ᱦᱮᱸ, ᱦᱮᱸ᱾ ᱟᱪᱪᱷᱟ, ᱚᱱᱟ ᱫᱚ ᱞᱮᱭᱟᱨ ᱵᱮᱠᱜᱨᱟᱣᱩᱱᱰ ᱨᱮ ᱪᱟᱞᱟᱣ ᱦᱩᱭᱱᱟ᱾ ᱦᱳᱭ, ᱦᱳᱭ, ᱞᱮᱭᱟᱨ ᱠᱤᱫᱟᱹᱧ᱾ ᱞᱮᱭᱟᱨ ᱨᱮ ᱪᱟᱞᱟᱣ ᱠᱟᱛᱮ ᱚᱱᱟ ᱡᱟᱦᱟᱸ, ᱱᱚᱣᱟ ᱫᱚ ᱪᱮᱛᱟᱱ ᱨᱮ ᱛᱟᱦᱮᱸ ᱠᱟᱱᱟ, ᱡᱟᱦᱟᱱᱟᱜ ᱜᱮᱢ ᱥᱤᱞᱮᱠᱴᱟ, ᱱᱤᱛᱚᱜ ᱡᱟᱦᱟᱱᱟᱜ ᱜᱮᱵᱚᱱ ᱥᱤᱞᱮᱠᱴᱟ, ᱱᱚᱣᱟ ᱫᱚ ᱪᱮᱛᱟᱱ ᱨᱮ, ᱱᱚᱣᱟ ᱪᱮᱛᱟᱱ ᱨᱮ ᱦᱤᱡᱩᱜ ᱠᱟᱱᱟ ᱥᱮ, ᱱᱚᱣᱟ ᱫᱚ ᱜᱟᱹᱰᱤ ᱫᱟᱱᱟᱝᱚᱜ ᱠᱟᱱᱟ᱾ ᱟᱫᱚ ᱜᱟᱹᱰᱤ ᱛᱟᱭᱚᱢ ᱨᱮ ᱤᱫᱤ ᱞᱟᱹᱜᱤᱫ ᱫᱚ ᱛᱷᱨᱤ ᱰᱚᱴ ᱨᱮ ᱠᱞᱤᱠ ᱠᱟᱛᱮ ᱞᱮᱭᱟᱨ, ᱦᱳᱭ, ᱟᱫᱚ ᱥᱮᱱᱰ ᱴᱩ ᱵᱮᱠ, ᱵᱩᱡᱽ ᱠᱮᱫᱟ ᱯᱮ? ᱱᱚᱣᱟ ᱛᱟᱭᱚᱢ ᱨᱮ ᱪᱟᱞᱟᱜ ᱠᱟᱱᱟ᱾ ᱟᱨ ᱵᱟᱝᱠᱷᱟᱱ ᱜᱟᱹᱰᱤ ᱦᱚᱸ ᱯᱷᱨᱚᱱᱴ ᱨᱮᱢ ᱟᱹᱜᱩ ᱫᱟᱲᱮᱭᱟᱜᱼᱟ, ᱞᱟᱦᱟ ᱨᱮ᱾ ᱦᱳᱭ, ᱦᱳᱭ, ᱚᱱᱟ ᱦᱚᱸ ᱜᱟᱱᱚᱜ ᱜᱮᱭᱟ᱾ ᱵᱩᱡᱽ ᱫᱟᱯᱮ? ᱚᱱᱟ ᱦᱩᱭᱩᱜ ᱠᱟᱱᱟ ᱠᱟᱛᱷᱟ᱾ ᱦᱚᱸᱜᱼᱚ ᱱᱚᱣᱟ ᱯᱷᱳᱴᱳ, ᱱᱚᱣᱟ ᱯᱷᱳᱴᱳ ᱫᱚ ᱦᱩᱭᱩᱜ ᱠᱟᱱᱟ ᱱᱚᱣᱟ ᱚᱞ ᱢᱟᱲᱟᱝ ᱨᱮ, ᱚᱞ ᱞᱟᱦᱟ ᱨᱮ ᱢᱮᱱᱟᱜᱼᱟ᱾ ᱵᱩᱡᱽ ᱫᱟᱯᱮ ᱛᱚ? ᱱᱚᱣᱟ ᱪᱮᱠᱟ ᱠᱟᱛᱮᱧ ᱟᱹᱜᱩ ᱠᱟᱫᱟ? ᱱᱚᱣᱟ ᱦᱚᱸ ᱚᱱᱟ ᱜᱮ ᱥᱮᱢ᱾ ᱵᱮᱠᱜᱨᱟᱣᱩᱱᱰ ᱨᱮ ᱢᱚᱵᱟᱭᱤᱞ᱾ ᱦᱳᱭ, ᱦᱳᱭ᱾ ᱱᱚᱣᱟ ᱞᱮᱭᱟᱨ, ᱞᱮᱭᱟᱨ ᱡᱟᱦᱟᱸ ᱢᱮᱱᱟᱜᱼᱟ, ᱞᱮᱭᱟᱨ, ᱦᱳᱭ, ᱱᱚᱣᱟ ᱫᱚ ᱦᱩᱭᱩᱜ ᱠᱟᱱᱟ ᱯᱷᱨᱚᱱᱴ ᱨᱮ ᱢᱮᱱᱟᱜᱼᱟ᱾ ᱟᱨ ᱥᱮᱱᱰ ᱴᱩ ᱵᱮᱠ ᱞᱮᱱᱠᱷᱟᱱ, ᱱᱚᱣᱟ ᱫᱚᱧ ᱵᱮᱠ ᱞᱮᱱᱠᱷᱟᱱ ᱫᱚ ᱱᱚᱜᱼᱚᱭ ᱚᱞ ᱞᱟᱦᱟ ᱨᱮ ᱦᱮᱡ ᱮᱱᱟ᱾ ᱧᱮᱞ ᱠᱮᱫᱟ ᱯᱮ? ᱚᱞ ᱞᱟᱦᱟ ᱨᱮ ᱦᱮᱡ ᱮᱱᱟ᱾ ᱟᱫᱚ ᱱᱚᱝᱠᱟ ᱞᱮᱠᱷᱟᱱ ᱠᱤ ᱵᱷᱟᱜᱮ ᱧᱮᱞᱚᱜ ᱠᱟᱱᱛᱮ? ᱱᱚᱣᱟ ᱫᱚ ᱵᱷᱟᱜᱮ ᱵᱟᱝ ᱧᱮᱞᱚᱜ ᱠᱟᱱᱟ᱾ ᱚᱱᱟ ᱞᱟᱹᱜᱤᱫ ᱦᱩᱭᱩᱜ ᱠᱟᱱᱟ, ᱱᱚᱣᱟ ᱫᱚ ᱡᱟᱦᱟᱸ ᱠᱟᱱᱟ, ᱚᱱᱟ ᱚᱞ ᱫᱚ ᱢᱟᱱᱮ ᱤᱢᱮᱡᱽ ᱴᱟᱜ, ᱦᱮᱸ, ᱪᱷᱚᱵᱤᱴᱟᱜ ᱯᱷᱨᱚᱱᱴ ᱨᱮ ᱦᱮᱡ ᱦᱩᱭᱩᱜᱼᱟ ᱟᱨ ᱤᱢᱮᱡᱽ ᱴᱟᱜ ᱵᱮᱠᱜᱨᱟᱣᱩᱱᱰ᱾ ᱴᱷᱤᱠ, ᱴᱷᱤᱠ, ᱴᱷᱤᱠ᱾ ᱚᱱᱟ ᱧᱮᱞ ᱠᱮᱫᱟ ᱯᱮ? ᱥᱚᱵ ᱥᱚᱢᱚᱭ ᱱᱚᱝᱠᱟ ᱦᱩᱭᱩᱜᱼᱟ, ᱱᱚᱝᱠᱟ ᱠᱟᱛᱮ, ᱢᱟᱱᱮ ᱡᱟᱛᱮ ᱚᱱᱟ ᱮᱸᱰᱮᱠᱷᱟᱱ ᱵᱷᱟᱜᱮ ᱧᱚᱜ, ᱢᱟᱱᱮ ᱟᱢ ᱫᱚ ᱮᱸᱰᱮᱠᱷᱟᱱ ᱮᱰᱤᱴᱟᱨ ᱠᱚ ᱢᱮᱛᱟᱢᱟ ᱡᱮ ᱥᱟᱹᱨᱤ ᱥᱟᱹᱨᱤ ᱮᱰᱤᱴ ᱮ ᱵᱟᱲᱟᱭᱟ, ᱱᱩᱭ ᱫᱚ ᱜᱨᱟᱯᱷᱤᱠ ᱰᱤᱡᱟᱭᱤᱱ ᱮ ᱵᱟᱲᱟᱭᱟ᱾ ᱟᱨ ᱱᱚᱣᱟ ᱚᱞ ᱡᱩᱫᱤ ᱪᱮᱛᱟᱱ ᱨᱮᱢ ᱟᱹᱜᱩᱭᱟ, ᱛᱟᱦᱚᱞᱮ ᱟᱫᱚ ᱪᱤᱠᱟᱹᱛᱮ ᱱᱚᱣᱟ ᱠᱤ ᱟᱨ ᱵᱷᱟᱜᱮ ᱧᱮᱞᱚᱜ ᱠᱟᱱᱟ? ᱱᱚᱝᱠᱟ ᱵᱷᱟᱜᱮ ᱧᱮᱞᱚᱜ ᱠᱟᱱᱟ? ᱟᱨᱦᱚᱸ ᱟᱹᱰᱤ ᱨᱚᱠᱚᱢ ᱰᱤᱡᱟᱭᱤᱱ ᱢᱮᱱᱟᱜᱼᱟ, ᱚᱱᱟ ᱫᱚ ᱟᱢ ᱱᱤᱡᱮ ᱫᱤᱱ ᱫᱤᱱ ᱛᱮ ᱟᱢ ᱦᱚᱸ ᱮᱰᱤᱴ ᱮᱰᱤᱴ ᱛᱮ ᱦᱚᱭᱛᱳ ᱟᱢ ᱱᱤᱡᱮ ᱱᱤᱡᱮ ᱜᱮ ᱢᱤᱫᱴᱟᱝ ᱮᱢ ᱵᱮᱱᱟᱣ ᱠᱮᱫᱟ᱾ ᱤᱧ ᱠᱷᱚᱱᱟᱜ ᱦᱚᱸ ᱵᱷᱟᱜᱮᱢ ᱵᱮᱱᱟᱣ ᱠᱮᱫᱟ, ᱦᱮᱸ ᱥᱮ᱾ ᱚᱱᱠᱟ ᱫᱚ ᱵᱟᱝ ᱠᱟᱱᱟ ᱡᱮ ᱢᱟᱱᱮ ᱤᱧ ᱜᱮ ᱵᱷᱟᱜᱮᱧ ᱵᱮᱱᱟᱣ, ᱚᱱᱠᱟ ᱫᱚ ᱵᱟᱝ᱾ ᱱᱟᱣᱟ ᱱᱟᱣᱟ ᱦᱚᱭᱛᱳ ᱰᱤᱡᱟᱭᱤᱱ ᱟᱢ ᱱᱤᱡᱮ ᱱᱤᱡᱮ ᱛᱮᱜᱮᱢ ᱵᱮᱱᱟᱣ ᱠᱮᱫᱟ, ᱵᱮᱱᱟᱣ ᱠᱟᱛᱮ ᱱᱤᱡᱮ ᱛᱮᱜᱮᱢ ᱡᱚᱛᱚ ᱠᱤᱪᱷᱩᱢ ᱠᱚᱨᱟᱣ ᱫᱟᱲᱮᱭᱟᱫᱟ, ᱦᱮᱸ ᱥᱮ᱾ ᱡᱚᱛᱚ ᱠᱤᱪᱷᱩ ᱠᱮᱱᱵᱷᱟ ᱨᱮ ᱪᱮᱫ ᱵᱟᱝ ᱜᱟᱱᱚᱜᱼᱟ? ᱱᱚᱜᱼᱚᱭ ᱡᱮᱢᱚᱱ ᱦᱚᱞᱟ ᱢᱤᱫᱴᱤᱡ ᱴᱤᱪᱟᱨᱮ ᱠᱚᱞ ᱠᱟᱣᱫᱤᱧᱟ, ᱟᱫᱚ ᱞᱟᱹᱭᱫᱟᱭ ᱤᱧ ᱵᱟᱹᱧ ᱫᱟᱲᱮᱭᱟᱜ ᱠᱟᱱᱟ, ᱞᱟᱹᱭᱫᱟᱭ ᱪᱤᱠᱟᱹ ᱠᱟᱛᱮᱧ ᱵᱮᱱᱟᱣᱟ, ᱚᱱᱟ ᱠᱚᱥᱪᱮᱱᱥ ᱵᱟᱭ ᱵᱮᱱᱟᱣ ᱫᱟᱲᱮᱭᱟᱜ ᱠᱟᱱᱟ᱾ ᱟᱫᱚᱧ ᱞᱟᱹᱭᱫᱟ ᱠᱮᱱᱵᱷᱟ ᱠᱷᱚᱱᱟᱜ ᱵᱮᱱᱟᱣ ᱜᱟᱱᱚᱜᱼᱟ᱾ ᱟᱫᱚ ᱞᱟᱹᱭᱫᱟ ᱠᱮᱱᱵᱷᱟ ᱠᱷᱚᱱᱟᱜ ᱪᱤᱠᱟᱹᱛᱮ ᱵᱮᱱᱟᱣ ᱜᱟᱱᱚᱜᱼᱟ? ᱟᱫᱚ ᱦᱚᱸᱜᱼᱚᱭ ᱚᱱᱟ ᱵᱟᱭ ᱫᱟᱲᱮᱭᱟᱜ ᱠᱟᱱ ᱛᱟᱦᱮᱸᱫ, ᱞᱟᱹᱭᱫᱟ ᱚᱱᱟ ᱪᱮᱛᱟᱱ ᱞᱟᱛᱟᱨ ᱪᱤᱠᱟᱹᱛᱤᱧ ᱟᱹᱜᱩᱭᱟ? ᱢᱟᱱᱮ ᱢᱳᱵᱟᱭᱤᱞ ᱨᱮᱫᱚ ᱮᱢᱱᱤ ᱴᱟᱭᱤᱯ ᱨᱮᱫᱚ ᱵᱟᱝ ᱜᱟᱱᱚᱜᱼᱟ ᱥᱮ, ᱵᱩᱡᱽ ᱫᱟᱯᱮ ᱛᱚ? ᱚᱱᱟ ᱠᱚᱫᱚ ᱮᱢᱱᱤ ᱨᱮᱫᱚ ᱵᱟᱝ ᱜᱟᱱᱚᱜᱼᱟ ᱥᱮ᱾ ᱚᱱᱟ ᱫᱚ ᱠᱮᱱᱵᱷᱟ ᱛᱮ ᱪᱷᱟᱲᱟ ᱵᱟᱝ ᱜᱟᱱᱚᱜᱼᱟ ᱚᱱᱟ ᱠᱚᱫᱚ᱾ ᱟᱫᱚᱭ ᱞᱟᱹᱭᱫᱟ, ᱟᱪᱪᱷᱟ, ᱟᱪᱪᱷᱟ, ᱱᱚᱣᱟ ᱠᱚ ᱡᱚᱛᱚᱧ ᱥᱮᱬᱟ ᱟᱫᱮᱭᱟ ᱦᱚᱞᱟ᱾ ᱴᱟᱥᱠ ᱠᱟᱱᱟ, ᱢᱟᱥᱮ ᱞᱟᱹᱭ ᱯᱮᱥᱮ᱾ ᱴᱟᱥᱠ ᱫᱚ ᱦᱩᱭᱩᱜ ᱠᱟᱱᱟ, ᱤᱧ ᱮᱞᱤᱢᱮᱱᱴ ᱨᱮ ᱦᱮᱡ ᱠᱟᱛᱮ ᱱᱮᱪᱟᱨ ᱤᱧ ᱥᱟᱨᱪ ᱠᱮᱫᱟ, ᱱᱮᱪᱟᱨ ᱨᱮ ᱥᱟᱨᱪ ᱠᱟᱛᱮ ᱤᱧ ᱱᱚᱣᱟᱴᱟᱜ ᱤᱧ ᱠᱞᱤᱠ ᱠᱮᱫᱟ, ᱱᱚᱣᱟᱴᱟᱜ ᱠᱞᱤᱠ ᱠᱟᱛᱮ ᱟᱫᱚ ᱨᱤᱯᱞᱮᱥ ᱴᱩ ᱵᱮᱠᱜᱨᱟᱣᱩᱱᱰ ᱠᱤᱫᱟᱹᱧ, ᱵᱮᱠᱜᱨᱟᱣᱩᱱᱰ ᱠᱟᱛᱮ ᱟᱫᱚ ᱱᱚᱰᱮ ᱤᱧ ᱚᱞ ᱫᱟᱹᱧ, ᱱᱚᱰᱮᱧ ᱚᱞ ᱫᱟ ᱦᱩᱭᱩᱜ ᱠᱟᱱᱟ, ᱯᱷᱚᱱᱴ ᱥᱟᱭᱤᱡ, ᱯᱷᱚᱱᱴ ᱵᱷᱟᱜᱮ ᱯᱷᱚᱱᱴ ᱮᱢ ᱯᱮ, ᱮᱢ ᱠᱟᱛᱮ ᱦᱩᱭᱩᱜ ᱠᱟᱱᱟ ᱱᱚᱰᱮ ᱚᱞ ᱦᱩᱭᱩᱜ ᱛᱟᱯᱮᱭᱟ᱾ ᱡᱟᱦᱟᱸᱭ ᱜᱮ ᱡᱟᱦᱟᱱ ᱨᱤᱞᱮᱴᱮᱰ ᱜᱮ ᱱᱚᱝᱠᱟ ᱯᱮ ᱤᱭᱟᱹ, ᱵᱷᱟᱜᱮ ᱧᱚᱜ ᱡᱟᱦᱟᱱᱟᱜ ᱚᱞ ᱜᱮ ᱛᱟᱦᱮᱱ ᱢᱟ, ᱦᱮᱸ ᱥᱮ᱾ ᱡᱟᱥᱴ ᱱᱚᱰᱮ ᱤᱧ ᱫᱩᱧ ᱚᱞ ᱫᱟ ᱚᱞᱪᱤᱠᱤ ᱵᱟᱯᱮ ᱵᱟᱲᱟᱭᱟ᱾ Save nature, save life, save nature, save life. Just ᱢᱤᱫᱴᱟᱝ ᱤᱧ ᱫᱚ ᱮᱢᱱᱤ ᱡᱟᱥᱴ ᱱᱚᱣᱟᱧ ᱚᱞ ᱠᱮᱫᱟ, ᱦᱮᱸ ᱥᱮ᱾ ᱥᱮᱵᱷ ᱰᱨᱟᱭᱤᱵᱷ, ᱥᱮᱵᱷ ᱞᱟᱭᱤᱯᱷ ᱵᱟᱲᱟᱭᱟᱯᱮ ᱛᱚ? ᱦᱮᱸ, ᱦᱮᱸ᱾ ᱵᱟᱲᱟᱭ ᱜᱮᱭᱟᱹᱧ᱾ ᱥᱮᱵᱷ ᱱᱮᱪᱟᱨ, ᱥᱮᱵᱷ ᱞᱟᱭᱤᱯᱷ᱾ ᱤᱧ ᱫᱚ ᱡᱟᱥᱴ ᱱᱚᱣᱟ ᱢᱤᱫᱴᱟᱝ ᱤᱧ ᱩᱫᱩᱜ ᱟᱯᱮ ᱠᱟᱱᱟ᱾ ᱟᱨ ᱱᱚᱣᱟ ᱨᱮᱱᱟᱜ ᱠᱟᱞᱟᱨ, ᱱᱚᱣᱟ ᱥᱟᱶᱛᱮ ᱡᱟᱦᱟᱸ ᱠᱟᱞᱟᱨ ᱠᱟᱱᱟ, ᱚᱱᱟ ᱠᱟᱞᱟᱨ ᱜᱤᱧ ᱮᱢ ᱨᱮᱱᱟᱜ ᱤᱧ ᱴᱨᱟᱭ ᱮᱫᱟ᱾ ᱟᱫᱚ ᱱᱚᱣᱟ ᱡᱮᱱᱚ ᱵᱷᱟᱜᱮ ᱴᱷᱤᱠ ᱧᱮᱞᱚᱜ ᱢᱟ, ᱚᱱᱟ ᱠᱷᱟᱹᱛᱤᱨ ᱤᱧ ᱠᱟᱹᱴᱤᱡ ᱤᱧ ᱮᱢᱟᱜ ᱠᱟᱱᱟ, ᱥᱟᱭᱤᱰ ᱥᱟᱭᱤᱰ ᱛᱮ ᱵᱚᱰᱟᱨ ᱠᱚᱧ ᱮᱢᱟᱜ ᱠᱟᱱᱟ᱾ ᱴᱷᱤᱠ ᱜᱮᱭᱟ, ᱪᱚᱞᱚ᱾ ᱟᱫᱚ ᱱᱚᱣᱟᱧ ᱮᱱᱤᱢᱮᱴ ᱮᱫᱟ᱾ ᱱᱚᱝᱠᱟᱧ ᱮᱱᱤᱢᱮᱴ ᱠᱮᱫᱟ᱾ ᱚᱱᱠᱟ, ᱵᱩᱡᱽ ᱠᱮᱫᱟ ᱯᱮ? ᱚᱱᱠᱟᱱ ᱮᱱᱤᱢᱮᱥᱚᱱ ᱮᱢ ᱠᱟᱛᱮ ᱰᱟᱣᱩᱱᱞᱳᱰ ᱯᱮ, ᱰᱟᱣᱩᱱᱞᱳᱰ ᱠᱟᱛᱮ ᱚᱱᱟ ᱮᱢ ᱯᱮ᱾ ᱟᱫᱚ ᱤᱧ ᱫᱚ ᱱᱮᱪᱟᱨ ᱤᱫᱤ ᱠᱟᱛᱮᱧ ᱮᱢ ᱠᱮᱫᱟ᱾ ᱟᱫᱚ ᱚᱠᱚᱭ ᱪᱮᱫ ᱜᱮᱯᱮ ᱠᱩᱥᱤᱭᱟᱜᱼᱟ, ᱟᱫᱚ ᱤᱧ ᱱᱮᱪᱟᱨ ᱤᱧ ᱮᱢ ᱠᱮᱫᱟ ᱢᱮᱱᱛᱮ ᱟᱫᱚ ᱟᱯᱮ ᱦᱚᱸ ᱱᱮᱪᱟᱨ, ᱚᱱᱠᱟ ᱫᱚ ᱵᱟᱝ ᱠᱟᱱᱟ᱾ ᱮᱴᱟᱜ ᱠᱤᱪᱷᱩ ᱮᱢ ᱯᱮ, ᱵᱩᱡᱽ ᱫᱟᱯᱮ? ᱮᱴᱟᱜ ᱠᱤᱪᱷᱩ ᱱᱚᱝᱠᱟᱱᱟᱜ ᱮᱢ ᱯᱮ᱾ ᱟᱪᱪᱷᱟ, ᱱᱮᱪᱟᱨ ᱜᱮ ᱡᱩᱫᱤ ᱯᱮ ᱮᱢᱟ, ᱱᱚᱣᱟ ᱜᱮ ᱪᱮᱫᱟᱜ ᱯᱮ ᱮᱢᱟ? ᱤᱧ ᱫᱚ ᱞᱟᱹᱭᱫᱟ ᱱᱚᱣᱟᱧ ᱮᱢ ᱠᱮᱫᱟ, ᱦᱮᱸ ᱥᱮ? ᱱᱚᱣᱟ ᱮᱢ ᱠᱟᱛᱮ, ᱱᱚᱣᱟᱧ ᱮᱢ ᱠᱮᱫᱟ, ᱱᱚᱣᱟ ᱮᱢ ᱠᱟᱛᱮ ᱤᱧ ᱧᱮᱞ ᱯᱮ, ᱤᱧᱟᱹᱜ ᱢᱚᱱᱮ ᱛᱤᱧ ᱵᱮᱱᱟᱣ ᱮᱫᱟ, ᱦᱮᱸ ᱥᱮ? ᱱᱚᱰᱮ ᱢᱤᱫᱴᱟᱝ ᱤᱧ ᱫᱩᱧ ᱞᱟᱹᱭᱫᱟ ᱢᱤᱫᱴᱟᱝ ᱤᱭᱟᱹᱧ ᱵᱮᱱᱟᱣ ᱠᱮᱫᱟ, ᱠᱳᱴ, ᱦᱮᱸ ᱥᱮ? ᱡᱟᱦᱟᱸᱴᱟᱜ ᱜᱮ ᱢᱤᱫᱴᱟᱝ ᱢᱚᱴᱟᱢᱩᱴᱤ ᱠᱳᱴ ᱵᱮᱱᱟᱣ ᱢᱮ, ᱦᱟᱱᱮ ᱧᱮᱞᱚᱜ ᱠᱟᱱ ᱵᱩᱨᱩ ᱧᱮᱞᱚᱜ ᱠᱟᱱ ᱡᱟᱦᱟᱱᱟᱜ ᱜᱮ ᱚᱱᱠᱟ, ᱢᱟᱱᱮ ᱦᱩᱰᱤᱧ ᱞᱟᱭᱤᱱ ᱧᱚᱜ ᱟᱨᱠᱤ, ᱟᱹᱰᱤ ᱢᱟᱨᱟᱝ ᱫᱚ ᱵᱟᱝ᱾ ᱱᱚᱣᱟ ᱫᱚ ᱦᱟᱱᱮ ᱧᱮᱞᱚᱜ ᱠᱟᱱ ᱵᱩᱨᱩ ᱧᱮᱞᱚᱜ ᱠᱟᱱ ᱫᱚ ᱟᱨ ᱵᱟᱝ ᱧᱮᱞᱚᱜ ᱠᱟᱱᱟ᱾ ᱦᱟᱦᱟᱲᱟᱜ ᱜᱮ ᱢᱟᱹᱱᱢᱤ ᱥᱤᱨᱡᱚᱱ, ᱦᱟᱦᱟᱲᱟᱜ ᱜᱮ ᱫᱷᱩᱲᱤ ᱫᱷᱟᱹᱨᱛᱤ, ᱡᱟᱦᱟᱱᱟᱜ ᱜᱮ ᱢᱤᱫᱴᱟᱝ ᱵᱚ ᱚᱞ ᱠᱮᱫᱟ, ᱤᱧ ᱞᱟᱹᱭ ᱠᱤᱫᱟᱹᱧ ᱦᱟᱦᱟᱲᱟᱜ ᱜᱮ ᱢᱟᱹᱱᱢᱤ ᱥᱤᱨᱡᱚᱱ, ᱦᱟᱦᱟᱲᱟᱜ ᱜᱮ ᱢᱟᱹᱱᱢᱤ ᱥᱤᱨᱡᱚᱱ, ᱦᱟᱦᱟᱲᱟᱜ ᱜᱮ ᱫᱷᱟᱹᱨᱛᱤ ᱯᱩᱨᱤ᱾ ᱟᱫᱚ ᱡᱟᱥᱴ ᱤᱧ ᱫᱚ ᱤᱝᱞᱤᱥ ᱤᱭᱟᱹ ᱛᱤᱧ ᱮᱢ ᱠᱮᱫᱟ, ᱨᱳᱢᱟᱱ ᱛᱤᱧ ᱚᱞ ᱠᱮᱫᱟ᱾ ᱟᱫᱚ ᱡᱟᱦᱟᱸᱭ ᱡᱩᱫᱤ ᱪᱤᱠᱤ ᱯᱮ ᱫᱟᱲᱮᱭᱟᱜ ᱠᱷᱟᱱ, ᱟᱫᱚ ᱪᱤᱠᱤ ᱫᱚ ᱪᱤᱠᱟᱹ ᱛᱮᱯᱮ ᱧᱟᱢᱟ? ᱟᱯᱮ ᱴᱷᱮᱱ ᱫᱚ ᱱᱤᱛᱚᱜ ᱫᱚ ᱵᱟᱹᱱᱩᱜᱼᱟ ᱥᱮ᱾ ᱡᱟᱥᱴ ᱚᱱᱟᱜᱤᱧ ᱚᱞ ᱠᱮᱫᱟ, ᱦᱮᱸ ᱥᱮ᱾ ᱟᱫᱚ ᱱᱚᱣᱟ ᱟᱢ ᱪᱤᱠᱟᱹ ᱠᱟᱛᱮ ᱟᱫᱚᱢ, ᱱᱚᱣᱟ ᱡᱮᱢᱚᱱ ᱚᱞᱴᱟᱜ, ᱦᱳᱭ, ᱱᱚᱣᱟ ᱡᱮᱢᱚᱱ ᱱᱚᱝᱠᱟᱜ ᱢᱟ, ᱚᱱᱟᱧ ᱞᱟᱹᱭᱫᱟ, ᱚᱱᱮ ᱚᱱᱠᱟ ᱵᱷᱩᱞ ᱵᱷᱟᱞ ᱱᱚᱝᱠᱟᱱ ᱠᱟᱞᱟᱨ ᱟᱞᱚᱯᱮ ᱮᱢᱟ, ᱛᱟᱦᱚᱞᱮ ᱠᱷᱟᱱ ᱫᱚ 1 ᱤᱧ ᱮᱢᱟ ᱯᱮᱭᱟ, 1᱾ ᱪᱮᱫᱟᱜ 1, 2, ᱪᱮᱫᱟᱜ ᱱᱟᱢᱵᱟᱨ ᱤᱧ ᱮᱢᱟ ᱯᱮᱭᱟ? ᱚᱱᱟ ᱠᱟᱞᱟᱨ ᱠᱚ ᱵᱟᱝ ᱯᱮ ᱴᱷᱤᱠᱟ, ᱱᱚᱣᱟ ᱠᱟᱞᱟᱨ ᱥᱟᱶᱛᱮ ᱱᱚᱣᱟ ᱢᱮᱪᱚᱜ ᱠᱟᱱᱟ, ᱡᱟᱦᱟᱸ ᱯᱷᱳᱴᱳ ᱠᱟᱞᱟᱨ ᱠᱟᱱᱟ, ᱯᱷᱳᱴᱳ ᱠᱟᱞᱟᱨ ᱡᱟᱦᱟᱸ ᱦᱤᱡᱩᱜᱼᱟ, ᱯᱷᱳᱴᱳ ᱠᱟᱞᱟᱨ ᱜᱮ ᱤᱭᱩᱡᱽ ᱛᱟᱵᱚᱱ ᱯᱮ᱾ ᱱᱚᱣᱟ ᱫᱚ ᱡᱚᱛᱚ ᱦᱚᱲᱤᱧ ᱢᱮᱱ ᱠᱟᱜ ᱠᱚᱣᱟ, ᱦᱮᱸ ᱥᱮ ᱵᱟᱝ? ᱦᱳᱭ, ᱦᱳᱭ᱾ ᱟᱫᱚ ᱱᱚᱣᱟ ᱤᱧ ᱮᱱᱤᱢᱮᱴ ᱫᱤᱧ, ᱠᱟᱹᱴᱤᱡ ᱵᱷᱟᱜᱮ ᱧᱚᱜ ᱜᱮ, ᱵᱷᱟᱜᱮ ᱧᱚᱜ ᱤᱧ ᱮᱱᱤᱢᱮᱴ ᱮᱫᱟ᱾ ᱱᱚᱜᱼᱚ ᱱᱚᱝᱠᱟᱧ ᱫᱚᱦᱚᱭᱮᱫᱟ, ᱚᱱᱟᱧ ᱫᱚᱦᱚᱭᱮᱫᱟ, ᱧᱮᱞ ᱯᱮ᱾ ᱦᱟᱦᱟᱲᱟᱜ ᱜᱮ ᱢᱟᱹᱱᱢᱤ ᱥᱤᱨᱡᱚᱱ, ᱦᱮᱸ ᱥᱮ? ᱱᱚᱣᱟ ᱦᱩᱭ ᱠᱟᱱᱟ᱾ ᱱᱚᱣᱟ ᱫᱚ ᱱᱚᱝᱠᱟᱧ ᱠᱚᱨᱟᱣ ᱠᱮᱫᱟ᱾ ᱟᱫᱚ ᱡᱟᱦᱟᱸᱭ ᱡᱩᱫᱤ ᱡᱚᱢᱵᱤ ᱴᱟᱭᱤᱯ ᱯᱮ ᱠᱚᱨᱟᱣᱟ, ᱤᱧ ᱩᱫᱩᱜ ᱟᱯᱮ ᱠᱟᱹᱱᱟᱹᱧ, ᱡᱟᱦᱟᱸᱭ ᱡᱩᱫᱤ ᱡᱚᱢᱵᱤ ᱯᱮ ᱠᱚᱨᱟᱣᱟ, ᱩᱱᱠᱩ ᱦᱚᱸ ᱱᱚᱣᱟ ᱯᱮ ᱠᱚᱨᱟᱣ ᱫᱟᱲᱮᱭᱟᱜᱼᱟ᱾ ᱱᱚᱣᱟ ᱡᱚᱢᱵᱤ᱾ ᱦᱚᱨᱚᱨ᱾ ᱟᱪᱪᱷᱟ, ᱦᱚᱨᱚᱨ ᱨᱮᱱᱟᱜ ᱜᱤᱧ ᱠᱚᱨᱟᱣ ᱮᱫᱟ, ᱦᱮᱸ ᱥᱮ? ᱵᱚᱛᱚᱨᱚᱜ ᱠᱟᱱᱟ ᱯᱮ ᱧᱤᱫᱟᱹ ᱵᱮᱲᱟ ᱵᱷᱩᱛ ᱨᱮᱱᱟᱜ ᱠᱟᱛᱷᱟᱧ ᱞᱟᱹᱭᱫᱟ? ᱵᱟᱝ ᱜᱮ᱾ ᱵᱟᱝ ᱜᱮ᱾ ᱦᱳᱭ, ᱟᱞᱚᱯᱮ ᱵᱚᱛᱚᱨᱚᱜᱼᱟ᱾ ᱱᱚᱣᱟ ᱠᱚᱫᱚ ᱵᱟᱹᱱᱩᱜᱼᱟ, ᱪᱮᱫ ᱦᱚᱸ ᱵᱟᱹᱱᱩᱜᱼᱟ, ᱵᱩᱡᱽ ᱫᱟᱯᱮ? ᱱᱚᱣᱟ ᱠᱚᱫᱚ ᱮᱢᱱᱤ ᱡᱟᱥᱴ᱾ ᱦᱳᱭ᱾ ᱡᱮᱦᱮᱛᱩ ᱮᱰᱤᱴ ᱯᱮ ᱥᱮᱬᱟᱭᱮᱫᱟ ᱛᱚ, ᱡᱚᱛᱚ ᱠᱤᱪᱷᱩ ᱜᱮ ᱥᱮᱬᱟᱭ ᱦᱩᱭᱩᱜᱼᱟ᱾ ᱟᱫᱚ ᱤᱧ ᱢᱤᱫᱴᱟᱝ ᱡᱤᱱᱤᱥᱤᱧ ᱚᱞ ᱮᱫᱟ, ᱦᱮᱸ ᱥᱮ? ᱦᱩᱭᱩᱜ ᱠᱟᱱᱟ ᱱᱚᱣᱟ ᱫᱚ ᱢᱤᱫᱴᱟᱝ ᱢᱩᱵᱷᱤ, ᱱᱚᱣᱟ ᱫᱚ ᱤᱧ ᱢᱤᱫᱴᱟᱝ ᱢᱩᱵᱷᱤᱧ ᱵᱮᱱᱟᱣ ᱮᱫᱟ᱾ ᱱᱚᱣᱟ ᱨᱮᱱᱟᱜ ᱧᱩᱛᱩᱢ ᱫᱚ ᱦᱩᱭᱩᱜ ᱠᱟᱱᱟ ᱟᱢ ᱫᱚ ᱚᱠᱚᱭ᱾ ᱵᱩᱡᱽ ᱠᱮᱫᱟᱢ? ᱟᱫᱚ ᱚᱱᱠᱟᱱ ᱴᱟᱭᱤᱯ ᱜᱮ ᱡᱩᱫᱤ ᱤᱭᱟᱹ ᱯᱮ ᱮᱢᱟᱜᱼᱟ, ᱚᱱᱟ ᱯᱷᱚᱱᱴ ᱡᱩᱫᱤ ᱯᱮ ᱮᱢᱟᱜᱼᱟ, ᱱᱚᱝᱠᱟᱱ ᱢᱤᱫᱴᱟᱝ ᱦᱚᱨᱚᱨ ᱯᱷᱚᱱᱴ ᱢᱮᱱᱟᱜᱼᱟ, ᱵᱩᱡᱽ ᱠᱮᱫᱟ ᱯᱮ? ᱦᱚᱨᱚᱨ ᱯᱷᱚᱱᱴ᱾ ᱡᱟᱥᱴ ᱤᱧ ᱩᱫᱩᱜ ᱟᱯᱮ ᱠᱟᱱᱟ᱾ ᱟᱫᱚ ᱚᱱᱟ ᱠᱟᱹᱢᱤ ᱥᱚᱢᱚᱭ ᱫᱚ ᱚᱱᱠᱟᱱ ᱵᱷᱟᱜᱮ ᱡᱤᱱᱤᱥ ᱫᱚ ᱵᱟᱝ ᱧᱟᱢᱚᱜᱼᱟ, ᱤᱧ ᱵᱟᱲᱟᱭ ᱜᱤᱭᱟᱹᱧ᱾ ᱵᱷᱚᱭᱮᱥ ᱵᱟᱝ ᱟᱸᱡᱚᱢᱚᱜ ᱠᱟᱱᱟ᱾ ᱧᱮᱞ ᱧᱟᱢ ᱫᱟᱯᱮ ᱛᱚ ᱥᱠᱨᱤᱱ ᱡᱷᱚᱛᱚ ᱦᱚᱲ ᱜᱮ? ᱦᱮᱸ, ᱧᱮᱞᱚᱜ ᱠᱟᱱᱟ ᱥᱮ᱾ ᱦᱳᱭ᱾ ᱟᱪᱪᱷᱟ, ᱱᱚᱣᱟ ᱜᱤᱧ ᱫᱚᱦᱚ ᱠᱟᱜ ᱜᱮ, ᱦᱮᱸ᱾ ᱟᱢ ᱫᱚ ᱚᱠᱚᱭ? ᱟᱫᱚ ᱱᱚᱣᱟ ᱫᱚ ᱵᱞᱮᱠ ᱡᱩᱫᱤᱧ ᱮᱢᱟᱜᱼᱟ, ᱵᱞᱮᱠ ᱛᱮᱫᱚ ᱵᱟᱝ ᱧᱮᱧᱟᱢᱚᱜ ᱠᱟᱱᱟ᱾ ᱟᱫᱚ ᱪᱮᱫ ᱦᱚᱸ ᱡᱩᱫᱤ ᱵᱟᱝ ᱜᱟᱱᱚᱜ ᱠᱷᱟᱱ, ᱛᱚᱠᱷᱚᱱ ᱫᱚ ᱦᱳᱣᱟᱭᱤᱴ ᱮᱢᱟᱜ ᱯᱮ, ᱦᱮᱸ ᱥᱮ᱾ ᱮᱱᱤᱢᱮᱴ ᱠᱟᱛᱮ ᱟᱫᱚ ᱦᱚᱸ ᱚᱱᱟᱴᱟᱜ ᱮᱢᱟᱜ ᱯᱮ, ᱠᱞᱮᱨᱤᱯᱷᱟᱭ᱾ ᱧᱮᱞ ᱫᱟᱯᱮ? ᱱᱚᱣᱟ ᱯᱮ ᱠᱟᱹᱴᱤᱡ ᱯᱮ ᱦᱩᱰᱤᱧ ᱫᱟᱲᱮᱭᱟᱜᱼᱟ ᱯᱮ ᱢᱩᱵᱷᱢᱮᱱᱴ᱾ ᱟᱫᱚ ᱦᱚᱸᱜᱼᱚᱭ ᱧᱮᱞ ᱯᱮ᱾ ᱧᱮᱞ ᱠᱮᱫᱟ ᱯᱮ? ᱚᱱᱠᱟᱱ ᱴᱟᱭᱤᱯ ᱡᱤᱱᱤᱥ, ᱱᱚᱝᱠᱟᱱ ᱡᱤᱱᱤᱥ ᱵᱮᱱᱟᱣ᱾